ᱤᱥᱚᱨ ᱠᱷᱚᱱ ᱥᱟᱺᱜᱤᱧ ᱛᱮᱧ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱭᱢᱟ ᱪᱮᱛᱟᱜ ᱫᱤᱱ ᱯᱟᱨᱚᱢᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚᱭ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱱᱤᱛ ᱫᱚᱧ ᱞᱟᱸᱜᱟ ᱪᱟᱵᱟᱣᱟᱠᱟᱱ, ᱱᱤᱛ ᱜᱮᱧ ᱨᱩᱣᱟᱹᱲᱟ᱾ ᱩᱱᱤ ᱫᱩᱞᱟᱹᱲ ᱨᱮᱧ ᱵᱤᱥᱣᱟᱥᱚᱜ, ᱯᱨᱚᱵᱷᱩᱧ ᱨᱩᱣᱟᱹᱲᱟ᱾ ᱯᱟᱹᱛᱭᱟᱹᱣ ᱟᱨ ᱢᱚᱱ ᱱᱤᱡᱚᱨ ᱜᱮᱛᱤᱧ, ᱫᱟᱲᱮ ᱚᱪᱚᱧ ᱢᱮ᱾ ᱫᱟᱲᱮ ᱟᱨ ᱟᱥ ᱟᱨᱚᱭ ᱛᱤᱧ ᱢᱮ, ᱯᱨᱚᱵᱷᱩᱧ ᱨᱩᱣᱟᱹᱲ ᱠᱟᱱ, ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱟᱹᱨᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱤᱥᱚᱨ ᱵᱟᱵᱟ ᱫᱚ ᱟᱵᱚᱭ ᱦᱚᱦᱚ ᱟᱠᱟᱫ ᱵᱚᱱᱟ ᱡᱮᱢᱚᱱ ᱫᱷᱚᱨᱚᱢᱟᱱ ᱦᱚᱲ ᱵᱚᱱ ᱦᱩᱭᱩᱜ᱾ ᱟᱨ ᱟᱹᱰᱤ ᱩᱛᱟᱹᱨ ᱥᱚᱢᱚᱭ ᱫᱚ ᱱᱚᱝᱠᱟ ᱵᱚᱱ ᱟᱹᱭᱠᱟᱹᱣᱟ, ᱱᱚᱝᱠᱟ ᱵᱚᱱ ᱦᱩᱫᱤᱥᱟ ᱡᱮ ᱫᱷᱚᱨᱚᱢᱟᱱ ᱦᱚᱲ ᱫᱚ ᱫᱷᱟᱹᱨᱛᱤ ᱥᱮᱭᱟᱜ ᱫᱷᱚᱱ ᱫᱚ ᱵᱟᱝ ᱛᱟᱦᱮᱱ ᱡᱟᱹᱨᱩᱲ ᱠᱟᱱᱟ, ᱨᱮᱸᱜᱮᱡ ᱚᱨᱮᱡ ᱦᱚᱲ ᱛᱟᱦᱮᱱ ᱡᱟᱹᱨᱩᱲ ᱠᱟᱱᱟ᱾ ᱮᱱᱛᱮ ᱟᱹᱰᱤ ᱟᱭᱢᱟ ᱥᱚᱢᱚᱭ ᱫᱚ ᱱᱚᱝᱠᱟ ᱵᱚᱱ ᱧᱮᱞ ᱟᱠᱟᱫᱟ, ᱨᱤᱥᱤ ᱢᱩᱱᱤ ᱠᱚᱫᱚ ᱮᱠᱫᱚᱢ ᱡᱚᱝᱜᱚᱞ ᱨᱮ, ᱵᱤᱨ ᱨᱮ, ᱵᱤᱨ ᱜᱟᱡᱟᱲ ᱨᱮ ᱩᱱᱠᱩ ᱫᱚ ᱮᱠᱫᱚᱢ ᱛᱚᱯᱚᱥᱭᱟ ᱨᱮ ᱢᱮᱱᱟᱜ ᱠᱚᱣᱟ᱾ ᱫᱷᱚᱨᱚᱢᱟᱱ ᱦᱚᱲ ᱢᱟᱱᱮ ᱫᱚ ᱮᱠᱫᱚᱢ ᱵᱤᱨ ᱜᱟᱡᱟᱲ ᱨᱮ ᱵᱚᱞᱚ ᱟᱠᱟᱱᱟ, ᱰᱮᱰ ᱰᱮᱰ ᱠᱩᱢᱵᱟᱹ ᱨᱮ ᱫᱩᱲᱩᱵ ᱟᱠᱟᱱᱟ, ᱟᱨ ᱯᱟᱥᱮ ᱛᱚᱯᱚᱥᱭᱟᱭᱮᱫᱟ, ᱫᱷᱟᱹᱨᱛᱤ ᱨᱮᱱᱟᱜ ᱡᱤᱱᱤᱥ ᱠᱚᱫᱚᱭ ᱛᱮᱭᱟᱜᱽ ᱪᱟᱵᱟᱣ ᱟᱠᱟᱫᱟ, ᱟᱨ ᱛᱚᱵᱮ ᱩᱱᱤ ᱫᱚ ᱫᱷᱚᱨᱚᱢᱟᱱᱮ ᱦᱚᱲᱮ ᱦᱩᱭ ᱟᱠᱟᱱᱟ᱾ ᱢᱮᱱᱠᱷᱟᱱ ᱵᱟᱭᱵᱮᱞ ᱫᱚ ᱱᱚᱝᱠᱟ ᱫᱚ ᱵᱟᱭ ᱪᱮᱫ ᱟᱵᱚᱱ ᱠᱟᱱᱟ᱾ ᱵᱟᱭᱵᱮᱞ ᱫᱚ ᱱᱚᱣᱟ ᱫᱚ ᱵᱟᱭ ᱪᱮᱫ ᱟᱵᱚᱱ ᱠᱟᱱᱟ ᱡᱮ ᱫᱷᱟᱹᱨᱛᱤ ᱨᱮᱱᱟᱝ ᱡᱚᱛᱚ ᱡᱤᱱᱤᱥ ᱟᱲᱟᱜ ᱜᱤᱰᱤ ᱠᱟᱛᱮ ᱢᱤᱫᱴᱮᱱ ᱰᱮᱰ ᱰᱮᱰ ᱡᱟᱭᱜᱟ ᱨᱮ ᱫᱩᱲᱩᱵ ᱠᱚᱜ ᱢᱮ ᱟᱨ ᱚᱸᱰᱮ ᱤᱥᱚᱨ ᱥᱮᱸᱫᱽᱨᱟᱭᱮᱢ, ᱟᱨ ᱚᱱᱠᱟ ᱫᱚ ᱵᱟᱭ ᱢᱮᱱᱫᱟ᱾ ᱟᱨ ᱤᱥᱚᱨ ᱵᱟᱵᱟ ᱫᱷᱚᱨᱚᱢ ᱡᱤᱵᱚᱱ ᱟᱵᱚ ᱱᱚᱰᱮ ᱵᱚᱱ ᱠᱷᱮᱢᱟᱣ ᱫᱟᱲᱮᱭᱟᱜᱼᱟ᱾ ᱫᱷᱚᱨᱚᱢ ᱡᱤᱵᱚᱱ ᱨᱮᱦᱚᱸ ᱫᱷᱟᱹᱨᱛᱤ ᱫᱷᱚᱱ ᱨᱮᱱᱟᱝ ᱡᱟᱹᱨᱩᱲ ᱢᱮᱱᱟᱜᱼᱟ᱾ ᱵᱟᱭᱵᱮᱞ ᱨᱮ ᱵᱟᱨᱮ ᱵᱟᱨᱮ ᱚᱱᱟ ᱠᱟᱛᱷᱟᱭ ᱢᱮᱱ ᱟᱠᱟᱫᱟ᱾ ᱟᱨ ᱚᱱᱟ ᱤᱭᱟᱹᱛᱮ ᱛᱮᱦᱮᱧ ᱫᱚᱵᱚᱱ ᱪᱮᱫᱟ ᱫᱷᱚᱨᱚᱢ ᱡᱤᱵᱚᱱ ᱟᱨ ᱫᱷᱟᱹᱨᱛᱤ ᱫᱷᱚᱱ ᱵᱟᱵᱚᱫ᱾ ᱛᱚᱵᱮ ᱡᱚᱛᱚ ᱠᱷᱚᱱ ᱯᱟᱹᱦᱤᱞ ᱠᱟᱛᱷᱟ ᱱᱚᱣᱟ ᱵᱚᱱ ᱧᱮᱞᱟ ᱡᱮ ᱫᱷᱚᱱ ᱱᱤᱭᱟᱹᱛᱮ ᱟᱵᱚᱣᱟᱜ ᱱᱚᱡᱚᱨᱤᱭᱟ ᱥᱮ ᱟᱵᱚᱣᱟᱜ ᱦᱩᱫᱤᱥ ᱵᱩᱸᱫᱤᱥ ᱪᱮᱫ ᱞᱮᱠᱟ ᱢᱮᱱᱟᱜᱼᱟ? ᱫᱷᱚᱱ ᱱᱤᱭᱟᱹᱛᱮ ᱟᱵᱚᱣᱟᱜ ᱦᱩᱫᱤᱥ ᱵᱩᱸᱫᱤᱥ ᱪᱮᱫ ᱞᱮᱠᱟ ᱢᱮᱱᱟᱜᱼᱟ? ᱟᱹᱰᱤ ᱟᱭᱢᱟ ᱥᱚᱢᱚᱭ ᱫᱚ ᱚᱱᱮᱧ ᱢᱮᱱ ᱠᱮᱫ ᱞᱮᱠᱟ, ᱫᱷᱚᱱ ᱱᱤᱭᱟᱹᱛᱮ ᱟᱵᱚᱣᱟᱜ ᱦᱩᱫᱤᱥ ᱥᱩᱦᱤ ᱵᱟᱹᱱᱩᱜᱼᱟ, ᱢᱚᱡᱽ ᱵᱟᱹᱱᱩᱜᱼᱟ ᱫᱷᱚᱱ ᱱᱤᱭᱟᱹᱛᱮ᱾ ᱪᱮᱫᱟᱜ ᱡᱮ ᱢᱤᱫᱴᱮᱡ ᱠᱟᱹᱦᱱᱤ ᱵᱚᱱ ᱧᱮᱞ ᱞᱮᱫᱟ, ᱚᱠᱟᱨᱮ ᱯᱨᱚᱵᱷᱩ ᱡᱤᱥᱩ ᱢᱟᱹᱥᱤ ᱴᱷᱮᱱ ᱢᱤᱫᱴᱮᱱ ᱡᱩᱣᱟᱹᱱ ᱦᱚᱲᱮ ᱦᱮᱡ ᱮᱱᱟ᱾ ᱯᱨᱚᱵᱷᱩ ᱡᱤᱥᱩ ᱢᱟᱹᱥᱤ ᱴᱷᱮᱱ ᱢᱤᱫᱴᱮᱱ ᱡᱩᱣᱟᱹᱱ ᱦᱚᱲᱮ ᱦᱮᱡ ᱮᱱᱟ ᱟᱨᱮ ᱢᱮᱛᱟᱭ ᱠᱟᱱᱟ, "ᱥᱮᱨᱢᱟ ᱡᱤᱭᱚᱱ ᱧᱟᱢ ᱞᱟᱹᱜᱤᱫ ᱤᱧ ᱫᱚ ᱪᱮᱫ ᱤᱧ ᱪᱤᱠᱟᱭᱟ?" ᱟᱨ ᱛᱤᱨᱮ ᱚᱱᱟᱭ ᱠᱩᱞᱤ ᱠᱮᱫᱮ ᱨᱮ, ᱯᱨᱚᱵᱷᱩ ᱡᱤᱥᱩ ᱢᱟᱹᱥᱤ ᱩᱱᱤ ᱢᱮᱱ ᱮᱫᱟ, "ᱦᱩᱠᱩᱢ ᱠᱚᱢᱟᱢ ᱵᱟᱰᱟᱭ ᱜᱮ, ᱚᱱᱟ ᱵᱟᱛᱟᱣ ᱢᱮ᱾" ᱟᱨ ᱩᱱᱤ ᱢᱮᱱ ᱨᱩᱣᱟᱹᱲ ᱟᱫᱮᱭᱟ, "ᱚᱱᱟ ᱠᱚᱢᱟ ᱠᱟᱹᱴᱤᱡ ᱵᱮᱞᱟ ᱠᱷᱚᱱ ᱜᱮ ᱤᱧ ᱢᱟᱧ ᱪᱮᱠᱟᱣ ᱟᱠᱟᱫ᱾" ᱩᱱᱨᱮ ᱯᱨᱚᱵᱷᱩ ᱡᱤᱥᱩ ᱢᱟᱹᱥᱤ ᱩᱱᱤ ᱢᱮᱛᱟ ᱫᱮᱭᱟ, "ᱟᱢ ᱨᱮ ᱢᱤᱫᱴᱮᱱ ᱡᱤᱱᱤᱥ ᱨᱮᱱᱟᱝ ᱠᱟᱹᱢᱤ ᱢᱮᱱᱟᱜᱼᱟ, ᱢᱤᱫᱴᱮᱡ ᱡᱤᱱᱤᱥ ᱨᱮᱱᱟᱝ ᱜᱷᱟᱹᱴᱤ ᱢᱮᱱᱟᱜᱼᱟ, ᱟᱨ ᱚᱱᱟ ᱫᱚ ᱱᱚᱣᱟ ᱠᱟᱱᱟ, ᱟᱢ ᱡᱚᱛᱚ ᱟᱢᱟᱜ ᱫᱷᱚᱱ ᱥᱚᱢᱯᱚᱛᱤ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱫᱟᱱ ᱟᱠᱚ ᱢᱮ ᱟᱨ ᱤᱧ ᱯᱟᱸᱡᱟᱭᱤᱧ ᱢᱮ, ᱛᱚᱵᱮ ᱥᱮᱨᱢᱟ ᱨᱮ ᱫᱷᱚᱱᱮᱢ ᱧᱟᱢᱟ᱾" ᱟᱨ ᱩᱱᱤ ᱡᱩᱣᱟᱹᱱ ᱠᱚᱲᱟ ᱫᱚ ᱟᱹᱰᱤ ᱢᱤᱨᱞᱩᱝ ᱟᱛᱮ ᱡᱤᱥᱩ ᱢᱟᱹᱥᱤ ᱴᱷᱮᱡ ᱠᱷᱚᱡ ᱮ ᱪᱟᱞᱟᱣ ᱮᱱᱟ᱾ ᱟᱨ ᱤᱱᱟᱹ ᱛᱟᱭᱚᱢ ᱡᱤᱥᱩ ᱢᱟᱹᱥᱤ ᱱᱚᱣᱟᱭ ᱢᱮᱛᱟᱫ ᱠᱚᱣᱟ, ᱢᱤᱫᱴᱮᱱ ᱠᱤᱥᱟᱹᱬ ᱦᱚᱲ ᱞᱟᱹᱜᱤᱫ ᱥᱮᱨᱢᱟ ᱨᱟᱡᱽ ᱨᱮ ᱵᱚᱞᱚᱜ ᱫᱚ ᱛᱤᱱᱟᱹᱜ ᱢᱩᱥᱠᱤᱞᱟ᱾ ᱢᱤᱫᱴᱮᱱ ᱠᱤᱥᱟᱹᱬ ᱦᱚᱲ ᱞᱟᱹᱜᱤᱫ ᱥᱮᱨᱢᱟ ᱨᱟᱡᱽ ᱨᱮ ᱵᱚᱞᱚᱜ ᱫᱚ ᱛᱤᱱᱟᱹᱜ ᱢᱩᱥᱠᱤᱞᱟ᱾ ᱟᱨ ᱱᱚᱣᱟ ᱠᱟᱹᱦᱱᱤ ᱟᱸᱡᱚᱢ ᱠᱟᱛᱮ ᱟᱹᱰᱤ ᱟᱭᱢᱟ ᱥᱚᱢᱚᱭ ᱫᱚ ᱱᱚᱣᱟ ᱵᱚᱱ ᱢᱮᱱᱟ, "ᱳ, ᱛᱚᱵᱮ ᱠᱤᱥᱟᱹᱬ ᱦᱚᱲ ᱫᱚ ᱥᱮᱨᱢᱟ ᱨᱟᱡᱽ ᱛᱮᱫᱚ ᱵᱟᱠᱚ ᱵᱚᱞᱚ ᱫᱟᱲᱮᱭᱟᱜᱼᱟ᱾ ᱠᱤᱥᱟᱹᱬ ᱦᱚᱲ ᱫᱚ ᱥᱮᱨᱢᱟ ᱨᱟᱡᱽ ᱛᱮ ᱵᱚᱞᱚ ᱫᱚ ᱵᱟᱠᱚ ᱵᱚᱞᱚ ᱫᱟᱲᱮᱭᱟᱜᱼᱟ, ᱚᱱᱟᱛᱮ ᱤᱧ ᱫᱚ ᱵᱟᱹᱧ ᱠᱤᱥᱟᱹᱬᱚᱜᱼᱟ᱾" ᱢᱮᱱᱠᱷᱟᱱ ᱡᱩᱫᱤ ᱯᱨᱚᱵᱷᱩ ᱡᱤᱥᱩ ᱢᱟᱹᱥᱤᱭᱟᱜ ᱠᱟᱛᱷᱟ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱚᱸᱰᱮ ᱪᱮᱫ ᱮ ᱢᱮᱱ ᱮᱫᱟ? ᱚᱸᱰᱮ ᱞᱟᱦᱟ ᱥᱮᱫ ᱚᱱᱟ ᱛᱷᱚᱲᱟᱭ ᱯᱩᱥᱴᱟᱹᱣ ᱟᱠᱟᱫᱟ᱾ साउंड को थोड़ा सा कम कर दीजिए, क्योंकि वो हमिंग का साउंड आ रहा है। ᱳᱠᱮ, ᱛᱚᱵᱮ ᱱᱚᱰᱮ ᱢᱮᱱ ᱮᱫᱟ, ᱡᱩᱫᱤ ᱢᱟᱨᱠ ᱮ ᱚᱞ ᱟᱠᱟᱫ ᱵᱷᱟᱜᱮ ᱥᱚᱢᱵᱟᱫ, ᱢᱟᱨᱠᱩᱥ ᱨᱚᱪᱤᱛ ᱥᱩᱥᱚᱢᱟᱪᱟᱨ, ᱢᱟᱨᱠ ᱮ ᱚᱞ ᱟᱠᱟᱫ ᱵᱷᱟᱜᱮ ᱥᱚᱢᱵᱟᱫ 10 ᱦᱟᱹᱴᱤᱧ ᱨᱮᱱᱟᱝ 23 ᱟᱨ 24 ᱠᱟᱹᱞᱤ ᱨᱮ ᱱᱚᱝᱠᱟᱭ ᱢᱮᱱ ᱮᱫᱟ, ᱩᱱᱨᱮ ᱡᱤᱥᱩ ᱫᱚ ᱵᱮᱲᱦᱟᱭ ᱛᱮ ᱵᱮᱸᱜᱮᱫ ᱟᱹᱪᱩᱨ ᱠᱟᱛᱮ ᱟᱡ ᱨᱮᱱ ᱪᱮᱞᱟ ᱠᱚᱭ ᱢᱮᱛᱟᱫ ᱠᱚᱣᱟ, "ᱠᱤᱥᱟᱹᱬ ᱠᱚ ᱞᱟᱹᱜᱤᱫ ᱥᱮᱨᱢᱟ ᱨᱟᱡᱽ ᱨᱮ ᱵᱚᱞᱚᱜ ᱫᱚ ᱢᱩᱥᱠᱤᱞ ᱜᱮᱭᱟ᱾" ᱢᱩᱥᱠᱤᱞ ᱜᱮᱭᱟ ᱢᱚᱛᱞᱚᱵ ᱱᱚᱣᱟ ᱫᱚ ᱵᱟᱝ ᱡᱮ ᱚᱥᱚᱢᱵᱷᱚᱵ ᱜᱮᱭᱟ᱾ ᱢᱩᱥᱠᱤᱞ ᱨᱮᱭᱟᱜ ᱢᱟᱱᱮ ᱫᱚ ᱱᱚᱣᱟ ᱜᱮ ᱡᱮ ᱩᱱᱠᱩ ᱫᱚ ᱟᱹᱰᱤ ᱢᱩᱥᱠᱤᱞ ᱛᱮᱠᱚ ᱵᱚᱞᱚᱜᱼᱟ᱾ ᱵᱟᱠᱚ ᱵᱚᱞᱚᱜᱼᱟ, ᱚᱱᱟ ᱠᱟᱛᱷᱟ ᱫᱚ ᱵᱟᱝ᱾ ᱪᱮᱫᱟᱜ ᱡᱮ ᱫᱷᱟᱹᱨᱛᱤ ᱨᱮᱱᱟᱝ ᱫᱷᱚᱱ ᱟᱹᱰᱤ ᱟᱭᱢᱟ ᱥᱚᱢᱚᱭ ᱫᱚ ᱩᱱᱠᱩᱭ ᱨᱚᱠᱟᱣ ᱫᱟᱲᱮᱭᱟᱠᱚᱣᱟ᱾ ᱪᱮᱫᱟᱜ ᱮ ᱨᱚᱠᱟᱣ ᱫᱟᱲᱮᱭᱟᱠᱚᱣᱟ? 24 ᱯᱚᱫ ᱨᱮ, 24 ᱠᱟᱹᱞᱤ ᱨᱮ ᱚᱱᱟ ᱡᱤᱱᱤᱥ ᱫᱚᱵᱚᱱ ᱧᱟᱢ ᱮᱫᱟ᱾ ᱱᱚᱰᱮ ᱢᱮᱱ ᱮᱫᱟ, ᱠᱷᱟᱱ ᱪᱮᱞᱟ ᱠᱚᱫᱚ ᱡᱤᱥᱩᱣᱟᱜ ᱱᱚᱣᱟ ᱠᱟᱛᱷᱟ ᱠᱚ ᱟᱸᱡᱚᱢ ᱠᱮᱫ ᱠᱷᱟᱱ ᱠᱚ ᱦᱟᱦᱟᱲᱟᱭᱮᱱᱟ᱾ ᱡᱤᱥᱩ ᱫᱚ ᱟᱨᱦᱚᱸᱭ ᱢᱮᱛᱟᱫ ᱠᱚᱣᱟ, ᱮ ᱵᱟᱪᱷᱟᱣ ᱠᱚ, ᱦᱟᱯᱳᱭ, ᱵᱟᱹᱧ ᱡᱩᱛ ᱦᱚᱪᱚᱭᱮᱫᱟ᱾ ᱮ ᱯᱟᱥᱮᱡ ᱵᱚᱭᱦᱟ ᱠᱚ ᱠᱟᱱᱟ, ᱱᱚᱰᱮ ᱥᱯᱮᱞᱤᱝ ᱢᱤᱥᱴᱮᱠ ᱢᱮᱱᱟᱜᱼᱟ ᱯᱟᱥᱮᱡ᱾ ᱮ ᱵᱚᱭᱦᱟ ᱠᱚ, ᱚᱠᱚᱭ ᱫᱷᱚᱱ ᱫᱩᱨᱤᱵᱽ ᱨᱮᱠᱚ ᱵᱷᱚᱨᱥᱟᱜ ᱠᱟᱱ, ᱩᱱᱠᱩ ᱞᱟᱹᱜᱤᱫ ᱤᱥᱥᱚᱨᱟᱜ ᱨᱟᱡᱽ ᱨᱮ ᱵᱚᱞᱚᱜ ᱫᱚ ᱢᱩᱥᱠᱤᱞ ᱜᱮᱭᱟ᱾ ᱪᱮᱫᱟᱜ ᱢᱩᱥᱠᱤᱞᱟ? ᱞᱟᱦᱟ ᱥᱮᱫ ᱚᱱᱟᱭ ᱯᱩᱥᱴᱟᱹᱣ ᱠᱮᱫᱟ᱾ ᱱᱚᱰᱮ ᱢᱮᱱ ᱠᱮᱫᱟ, ᱮ ᱵᱚᱭᱦᱟ ᱠᱚ, ᱚᱠᱚᱭ ᱫᱷᱚᱱ ᱫᱩᱨᱤᱵᱽ ᱨᱮᱠᱚ ᱵᱷᱚᱨᱥᱟᱜ ᱠᱟᱱ, ᱩᱱᱠᱩ ᱞᱟᱹᱜᱤᱫ ᱤᱥᱥᱚᱨᱟᱜ ᱨᱟᱡᱽ ᱨᱮ ᱵᱚᱞᱚᱜ ᱫᱚ ᱢᱩᱥᱠᱤᱞ ᱜᱮᱭᱟ᱾ ᱫᱷᱚᱱ ᱫᱚ ᱵᱟᱹᱲᱤᱡ ᱫᱚ ᱵᱟᱝ ᱵᱟᱹᱲᱤᱡᱼᱟ, ᱢᱮᱱᱠᱷᱟᱱ ᱫᱷᱚᱱ ᱨᱮ ᱵᱷᱚᱨᱥᱟᱜ ᱵᱟᱹᱲᱤᱡᱼᱟ᱾ ᱵᱩᱡᱮᱫ ᱠᱟᱱᱟ ᱵᱚᱱ? ᱫᱷᱚᱱ, ᱱᱩᱭ ᱠᱤᱥᱟᱹᱬ ᱦᱚᱲ ᱫᱚ ᱪᱮᱫᱟᱜ ᱥᱮᱨᱢᱟ ᱨᱟᱡᱽ ᱛᱮ ᱵᱟᱭ ᱵᱚᱞᱚ ᱫᱟᱲᱮᱭᱟᱫᱟ? ᱱᱩᱭ ᱠᱤᱥᱟᱹᱬ ᱦᱚᱲ ᱫᱚ ᱪᱮᱫᱟᱜ ᱡᱤᱥᱩ ᱢᱟᱹᱥᱤ ᱴᱷᱮᱱ ᱠᱷᱚᱱᱮ ᱥᱮᱱ ᱯᱷᱟᱨᱟᱠ ᱮᱱᱟ? ᱮᱠᱮᱱ ᱢᱤᱫᱴᱮᱱ ᱠᱟᱨᱚᱱ ᱛᱮ, ᱮᱱᱛᱮ ᱩᱱᱤ ᱫᱚ ᱫᱷᱚᱱ ᱨᱮ ᱵᱷᱚᱨᱥᱟ ᱛᱟᱦᱮᱸ ᱠᱟᱱ ᱛᱟᱭᱟ ᱟᱨ ᱩᱱᱤ ᱫᱚ ᱫᱷᱚᱱᱮ ᱫᱩᱞᱟᱹᱲᱮᱫ ᱠᱟᱱ ᱛᱟᱦᱮᱸ ᱠᱟᱱᱟ᱾ ᱟᱨ ᱚᱱᱟ ᱛᱮᱜᱮ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, ᱡᱟᱦᱟᱸᱭ ᱫᱷᱚᱱ ᱨᱮᱠᱚ ᱵᱷᱚᱨᱥᱟᱜ ᱠᱟᱱ, ᱩᱱᱠᱩ ᱞᱟᱹᱜᱤᱫ ᱤᱥᱥᱚᱨᱟᱜ ᱨᱟᱡᱽ ᱨᱮ ᱵᱚᱞᱚᱜ ᱫᱚ ᱢᱩᱥᱠᱤᱞ ᱜᱮᱭᱟ᱾ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱟᱵᱚᱣᱟᱜ ᱵᱷᱚᱨᱥᱟ ᱫᱚ ᱮᱠᱮᱱ ᱟᱨ ᱮᱠᱮᱱ ᱤᱥᱥᱚᱨ ᱵᱟᱵᱟ ᱨᱮᱜᱮ ᱛᱟᱦᱮᱱ᱾ ᱡᱟᱦᱟᱸᱭ ᱫᱷᱚᱱ ᱫᱟᱜ ᱢᱮᱱᱟᱜ ᱛᱟᱠᱚ, ᱩᱱᱠᱩ ᱫᱚ ᱵᱟᱹᱲᱛᱤ ᱫᱷᱚᱱ ᱨᱮᱠᱚ ᱵᱷᱚᱨᱥᱟᱜᱼᱟ᱾ ᱡᱟᱦᱟᱸᱭ ᱞᱟᱹᱴᱩ ᱯᱚᱫ ᱨᱮ ᱢᱮᱱᱟᱜ ᱠᱚ, ᱩᱱᱠᱩ ᱫᱚ ᱟᱠᱚᱣᱟᱜ ᱯᱚᱫ ᱠᱚᱨᱮ ᱠᱚ ᱵᱷᱚᱨᱥᱟ ᱫᱟᱲᱮᱭᱟᱜᱼᱟ᱾ ᱟᱨ ᱡᱟᱦᱟᱸᱭ ᱠᱚᱴᱷᱮᱡ ᱫᱷᱟᱹᱨᱛᱤ ᱨᱮᱭᱟᱜ ᱫᱷᱚᱱ ᱠᱚ ᱢᱮᱱᱟᱜ, ᱩᱱᱠᱩ ᱫᱚ ᱤᱥᱥᱚᱨ ᱨᱮ ᱵᱷᱚᱨᱥᱟ ᱪᱷᱟᱰᱟᱣ ᱠᱟᱛᱮ ᱩᱱᱠᱩ ᱫᱚ ᱫᱷᱟᱹᱨᱛᱤ ᱨᱮᱭᱟᱜ ᱚᱱᱟ ᱡᱤᱱᱤᱥ ᱠᱚᱨᱮ ᱠᱚ ᱵᱷᱚᱨᱥᱟᱜᱼᱟ, ᱚᱠᱟ ᱫᱚ ᱤᱥᱥᱚᱨ ᱵᱟᱭ ᱥᱟᱦᱟᱣ ᱫᱟᱲᱮᱭᱟᱜᱼᱟ᱾ ᱮᱱᱛᱮ ᱡᱩᱫᱤ ᱤᱥᱥᱚᱨ ᱨᱮ ᱵᱟᱢ ᱵᱷᱚᱨᱥᱟᱜ ᱠᱟᱱ, ᱡᱩᱫᱤ ᱟᱢᱟᱜ ᱵᱷᱚᱨᱥᱟ ᱫᱚ ᱡᱚᱛᱚ ᱠᱷᱚᱡ ᱞᱟᱦᱟ ᱤᱥᱥᱚᱨ ᱨᱮ ᱵᱟᱹᱱᱩᱜ ᱠᱷᱟᱱ, ᱵᱟᱹᱭ ᱵᱟᱹᱭ ᱛᱮ ᱪᱮᱫ ᱦᱩᱭᱩᱜᱼᱟ? ᱟᱢ ᱫᱚ ᱤᱥᱥᱚᱨ ᱠᱷᱚᱡ ᱫᱚᱢ ᱯᱷᱟᱨᱟᱠᱚᱜᱼᱟ᱾ ᱡᱩᱫᱤ ᱤᱧ ᱫᱚ ᱤᱧᱟᱹᱜ ᱫᱷᱚᱱᱤᱧ ᱵᱷᱚᱨᱥᱟᱣᱟᱜ ᱠᱷᱟᱱ, ᱵᱟᱹᱭ ᱵᱟᱹᱭ ᱛᱮ ᱤᱧᱟᱹᱜ ᱵᱷᱚᱨᱥᱟ ᱚᱠᱟ ᱤᱥᱥᱚᱨ ᱨᱮ ᱛᱟᱦᱮᱱ ᱞᱮᱠ ᱠᱟᱱ, ᱚᱱᱟ ᱫᱚ ᱠᱚᱢ ᱤᱫᱤᱜᱼᱟ᱾ ᱟᱨ ᱚᱱᱟ ᱤᱭᱟᱹ ᱛᱮᱜᱮ ᱤᱥᱥᱚᱨ ᱵᱟᱵᱟ ᱫᱚ ᱢᱟᱱᱟᱣ ᱟᱠᱟᱫ ᱵᱚᱱᱟ᱾ ᱟᱢ ᱡᱩᱫᱤ ᱟᱵᱮᱱ ᱡᱩᱨᱤᱯᱟᱹᱨᱤ ᱛᱟᱞᱟᱨᱮ ᱢᱳᱵᱟᱭᱤᱞ ᱠᱟᱨᱚᱱ ᱛᱮ ᱡᱷᱚᱜᱽᱲᱟ ᱦᱩᱭ ᱫᱟᱲᱮᱭᱟᱜᱼᱟ, ᱦᱮᱸ ᱥᱮ ᱵᱟᱝ? ᱢᱳᱵᱟᱭᱤᱞ ᱠᱟᱨᱚᱱ ᱛᱮ ᱟᱵᱮᱱ ᱡᱩᱨᱤᱯᱟᱹᱨᱤ ᱛᱚᱲᱟ ᱨᱮ ᱡᱷᱚᱜᱽᱲᱟ ᱦᱩᱭᱩᱜᱼᱟ᱾ ᱪᱮᱫ ᱪᱚ ᱩᱱᱤ ᱢᱟ ᱚᱱᱟ ᱜᱮᱭ ᱩᱭᱩᱝ ᱠᱟᱜ᱾ ᱦᱟᱭ ᱨᱮ, ᱩᱱᱤ ᱥᱟᱢᱟᱝ ᱨᱮ ᱮᱠᱫᱚᱢ ᱟᱹᱨᱥᱤ ᱱᱟᱹᱠᱤᱡ ᱠᱟᱛᱮ ᱟᱹᱰᱤ ᱢᱚᱡᱽ ᱪᱮᱦᱨᱟ ᱪᱮᱦᱨᱟ ᱤᱭᱟᱹ ᱠᱚ ᱦᱚᱨᱚᱜ ᱠᱟᱛᱮ, ᱯᱟᱣᱰᱟᱨ ᱠᱚ ᱦᱚᱨᱚᱜ ᱤᱭᱟᱹ ᱠᱟᱛᱮ, ᱞᱟᱜᱟᱣ ᱠᱟᱛᱮᱧ ᱫᱩᱲᱩᱵ ᱟᱠᱟᱱᱟ, ᱡᱮᱢᱚᱱ ᱤᱧᱮ ᱧᱮᱞᱮᱧ, ᱛᱷᱚᱲᱟ ᱞᱤᱧ ᱠᱚᱭᱚᱜ ᱧᱟᱯᱟᱢ ᱡᱚᱝ ᱟᱨ ᱞᱤᱧ ᱞᱟᱸᱫᱟᱭ, ᱟᱨ ᱢᱤᱫ ᱛᱮ ᱪᱟ ᱫᱩᱲᱩᱵ ᱠᱟᱛᱮ ᱞᱤᱧ ᱧᱮᱞ, ᱢᱟ ᱩᱱᱤ ᱢᱟ ᱚᱱᱟ ᱢᱳᱵᱟᱭᱤᱞ ᱜᱮᱭ ᱩᱭᱩᱝ ᱟᱠᱟᱫ᱾ ᱦᱮᱸ ᱥᱮ ᱵᱟᱝ? ᱚᱱᱠᱟ ᱦᱩᱭᱩᱜᱼᱟ ᱥᱮ ᱵᱟᱝ? ᱢᱟᱥᱮ ᱟᱪᱪᱷᱟ, ᱟᱢ ᱫᱚ ᱞᱟᱦᱟ ᱫᱚ ᱟᱹᱰᱤ ᱛᱮᱫ ᱱᱚᱝᱠᱟ ᱱᱚᱣᱟ ᱢᱮᱱ ᱠᱟᱛᱮ ᱵᱟᱯᱞᱟ ᱤᱫᱤ ᱠᱮᱫ ᱢᱮᱭᱟ, ᱮᱠᱫᱚᱢ ᱟᱹᱰᱤ ᱟᱸᱴᱤᱧ ᱫᱩᱞᱟᱹᱲ ᱢᱮᱭᱟ, ᱟᱹᱰᱤ ᱟᱸᱴᱤᱧ ᱫᱩᱞᱟᱹᱲ ᱢᱮᱭᱟ, ᱟᱨ ᱱᱤᱛᱚᱜ ᱫᱚ ᱟᱭᱟᱜ ᱫᱩᱞᱟᱹᱲ ᱫᱚ ᱚᱠᱟ ᱥᱮᱫ? ᱢᱳᱵᱟᱭᱤᱞ ᱨᱮ᱾ ᱢᱟ ᱚᱱᱟ ᱢᱳᱵᱟᱭᱤᱞ ᱠᱷᱚᱡ ᱜᱮ ᱩᱱᱤᱭᱟᱜ ᱢᱚᱱ ᱢᱟ ᱵᱟᱝ ᱚᱪᱚᱜᱚᱜ ᱠᱟᱱ᱾ ᱟᱨ ᱵᱟᱹᱭ ᱵᱟᱹᱭ ᱛᱮ ᱚᱱᱟ ᱢᱳᱵᱟᱭᱤᱞ ᱨᱮᱜᱮ ᱵᱟᱹᱲᱛᱤ ᱢᱚᱱ ᱫᱚ, ᱟᱨ ᱟᱢ ᱠᱷᱚᱡ ᱫᱚ ᱢᱚᱱ ᱫᱚ ᱵᱟᱹᱭ ᱵᱟᱹᱭ ᱛᱮ ᱪᱤᱠᱟᱭᱮᱱᱟ? ᱯᱷᱟᱨᱟᱠ ᱮᱱᱟ᱾ ᱴᱷᱤᱠ ᱚᱱᱠᱟ ᱞᱮᱠᱟ ᱜᱮ ᱤᱥᱥᱚᱨ ᱵᱟᱵᱟ ᱦᱚᱸ ᱵᱟᱰᱟᱭᱟ, ᱡᱩᱫᱤ ᱡᱟᱦᱟᱱᱟᱜ ᱡᱤᱱᱤᱥ ᱤᱥᱥᱚᱨ ᱠᱷᱚᱱ ᱪᱚᱴ ᱨᱮᱢ ᱫᱚᱦᱚ ᱠᱮᱫᱮ, ᱵᱟᱹᱭ ᱵᱟᱹᱭ ᱛᱮ ᱟᱢᱟᱜ ᱢᱚᱱᱮ ᱫᱚ, ᱟᱢᱟᱜ ᱢᱚᱱ ᱚᱱᱛᱚᱨ ᱫᱚ, ᱟᱢᱟᱜ ᱡᱤᱵᱚᱱ ᱫᱚ ᱚᱱᱟ ᱥᱮᱫ ᱜᱮ ᱵᱟᱹᱲᱛᱤ ᱚᱨᱚᱜᱼᱟ, ᱟᱨ ᱵᱟᱹᱭ ᱵᱟᱹᱭ ᱛᱮ ᱤᱥᱥᱚᱨ ᱫᱚ ᱟᱢ ᱫᱚᱢ ᱫᱮᱭᱟ ᱜᱤᱰᱤ ᱠᱟᱭᱟ᱾ ᱛᱮᱦᱮᱧ ᱫᱷᱟᱹᱨᱛᱤ ᱨᱮ ᱟᱹᱰᱤ ᱩᱛᱟᱹᱨ ᱦᱚᱲ ᱤᱥᱥᱚᱨ ᱱᱚᱣᱟ ᱠᱟᱨᱚᱱ ᱛᱮᱠᱚ ᱫᱮᱭᱟ ᱟᱠᱟᱫᱮᱭᱟ, ᱮᱱᱛᱮ ᱩᱱᱠᱩᱣᱟᱜ ᱡᱤᱵᱚᱱ ᱨᱮ ᱤᱥᱥᱚᱨ ᱠᱷᱚᱱ ᱦᱚᱸ ᱟᱨ ᱵᱟᱹᱲᱛᱤ ᱫᱟᱢᱟᱱᱟᱜ ᱡᱤᱱᱤᱥ ᱡᱟᱦᱟᱱᱟᱜ ᱠᱚ ᱧᱟᱢ ᱟᱠᱟᱫᱟ᱾ ᱚᱱᱟ ᱤᱭᱟᱹ ᱛᱮᱜᱮ ᱤᱥᱥᱚᱨ ᱵᱟᱵᱟ ᱫᱚ ᱫᱷᱚᱱ ᱥᱚᱸᱜᱮ ᱫᱚ ᱡᱟᱦᱟᱱ ᱥᱚᱢᱚᱥᱭᱟ ᱫᱚ ᱵᱟᱹᱱᱩᱜ ᱛᱟᱭᱟ᱾ ᱟᱢᱨᱮᱱ ᱚᱲᱟᱜ ᱦᱚᱲ ᱢᱳᱵᱟᱭᱤᱞ ᱥᱚᱸᱜᱮ ᱫᱚ ᱡᱟᱦᱟᱱ ᱥᱚᱢᱚᱥᱭᱟ ᱫᱚ ᱵᱟᱹᱱᱩᱜ ᱛᱟᱭᱟ᱾ ᱮᱠᱮᱱ ᱱᱚᱣᱟ ᱥᱚᱢᱚᱥᱭᱟ ᱢᱮᱱᱟᱜ ᱛᱟᱭᱟ ᱡᱮ ᱟᱢ ᱫᱚ ᱟᱢᱨᱮᱱ ᱡᱩᱨᱤ ᱠᱷᱚᱱ ᱵᱟᱹᱲᱛᱤ ᱢᱳᱵᱟᱭᱤᱞ ᱫᱚ ᱟᱞᱚᱢ ᱫᱩᱞᱟᱹᱲᱮᱭᱟ᱾ ᱤᱥᱥᱚᱨ ᱵᱟᱵᱟ ᱦᱚᱸ ᱟᱢᱟᱜ ᱫᱷᱚᱱ ᱞᱟᱹᱜᱤᱫ ᱛᱮ ᱡᱟᱦᱟᱱ ᱠᱚᱥᱴᱚ ᱫᱚ ᱵᱟᱹᱱᱩᱜ ᱛᱟᱭᱟ᱾ ᱤᱱᱯᱷᱮᱠᱴ, ᱤᱥᱥᱚᱨ ᱵᱟᱵᱟ ᱜᱮ ᱫᱷᱚᱱ ᱫᱚᱭ ᱮᱢ ᱟᱠᱟᱱᱟ, ᱦᱮᱸ ᱥᱮ ᱵᱟᱝ? ᱡᱚᱛᱚ ᱫᱷᱚᱱ ᱫᱚ ᱤᱥᱥᱚᱨ ᱥᱮᱡ ᱠᱷᱚᱡ ᱠᱟᱱᱟ᱾ ᱥᱚᱱᱟ ᱫᱚ ᱚᱠᱟ ᱠᱷᱚᱡ ᱧᱟᱢᱚᱜ ᱠᱟᱱᱟ? ᱤᱥᱥᱚᱨ ᱵᱟᱵᱟ ᱜᱮ ᱵᱮᱱᱟᱣ ᱟᱠᱟᱫᱟ᱾ ᱱᱚᱣᱟ ᱫᱷᱟᱹᱨᱛᱤ ᱨᱮᱱᱟᱜ ᱢᱤᱢᱤᱫ ᱡᱤᱱᱤᱥ ᱤᱥᱥᱚᱨ ᱵᱟᱵᱟ ᱜᱮ ᱵᱮᱱᱟᱣ ᱟᱠᱟᱫᱟ᱾ ᱫᱷᱚᱱ ᱦᱚᱸ ᱤᱥᱥᱚᱨ ᱵᱟᱵᱟ ᱜᱮ ᱵᱮᱱᱟᱣ ᱟᱠᱟᱫᱟ᱾ ᱟᱨ ᱱᱚᱣᱟ ᱦᱚᱸᱭ ᱵᱟᱰᱟᱭ ᱜᱮᱭᱟ ᱡᱮ ᱟᱵᱚ ᱫᱷᱚᱱ ᱨᱮᱱᱟᱜ ᱡᱟᱹᱨᱩᱲ ᱢᱮᱱᱟᱜ ᱛᱟᱵᱚᱱᱟ᱾ ᱚᱱᱟᱛᱮ ᱟᱢ ᱴᱷᱮᱡ ᱫᱷᱚᱱ ᱛᱟᱦᱮᱱ, ᱚᱱᱟ ᱫᱚ ᱥᱚᱢᱚᱥᱭᱟ ᱫᱚ ᱵᱟᱝ ᱠᱟᱱᱟ᱾ ᱢᱮᱱᱠᱷᱟᱱ ᱡᱩᱫᱤ ᱫᱷᱚᱱ ᱨᱮᱢ ᱵᱷᱚᱨᱥᱟᱜ ᱠᱟᱱ, ᱛᱚᱵᱮ ᱚᱱᱮ ᱚᱱᱟ ᱠᱟᱱᱟ ᱥᱚᱢᱚᱥᱭᱟ ᱫᱚ᱾ ᱮᱱᱛᱮ ᱡᱩᱫᱤᱢ ᱫᱷᱚᱱ ᱨᱮᱢ ᱵᱷᱚᱨᱥᱟᱜ ᱠᱷᱟᱱ, ᱵᱟᱹᱭ ᱵᱟᱹᱭ ᱛᱮ ᱤᱥᱥᱚᱨ ᱨᱮ ᱵᱷᱚᱨᱥᱟ ᱫᱚ ᱚᱪᱚᱜ ᱤᱫᱤᱜ ᱛᱟᱢᱟ᱾ ᱫᱟᱣᱩᱫ ᱟᱹᱰᱤ ᱢᱟᱨᱟᱝ ᱠᱤᱥᱟᱹᱬ ᱨᱟᱡᱟᱭ ᱛᱟᱦᱮᱸ ᱠᱟᱱᱟ᱾ ᱩᱱᱤ ᱨᱮᱱ ᱠᱚᱲᱟ ᱥᱚᱞᱚᱢᱚᱱ, ᱩᱱᱤᱭᱟᱜ ᱨᱟᱡᱽᱢᱚᱦᱚᱞ ᱟᱲᱮ ᱠᱚᱨᱮ ᱫᱚ ᱠᱟᱛᱷᱟᱭ ᱤᱴᱟᱹ ᱫᱷᱤᱨᱤ ᱠᱚ ᱞᱮᱠᱟ, ᱦᱟᱱᱮ ᱱᱚᱣᱟ ᱠᱚᱨᱮ ᱤᱴᱟᱹ ᱠᱚᱯᱮ ᱫᱷᱤᱨᱤ, ᱚᱱᱮ ᱠᱚ ᱫᱚᱦᱚ ᱵᱟᱲᱟ ᱟᱠᱟᱫ, ᱱᱚᱜᱼᱚ ᱱᱚᱣᱟ ᱠᱚᱨᱮ ᱤᱴᱟᱹ ᱠᱚ, ᱚᱱᱮ ᱚᱱᱠᱟ ᱠᱟᱛᱷᱟᱭ ᱥᱚᱱᱟ ᱪᱟᱸᱫᱤ ᱩᱱᱤᱭᱟᱜ ᱨᱟᱡᱽᱢᱚᱦᱚᱞ ᱟᱰᱮ ᱯᱟᱨᱮ ᱠᱟᱥᱮ ᱫᱚ ᱱᱚᱜᱼᱚ ᱱᱚᱝᱠᱟ ᱠᱚ ᱜᱤᱰᱤ ᱵᱟᱲᱟ ᱠᱟᱜ ᱠᱟᱱ ᱛᱟᱦᱮᱸ ᱠᱟᱱᱟ᱾ ᱟᱨ ᱵᱟᱯᱮ ᱯᱟᱹᱛᱭᱟᱹᱜ ᱠᱟᱱ ᱠᱷᱟᱡ, ᱩᱱᱟᱹᱜ ᱥᱟᱺᱜᱤᱧ, ᱩᱱᱟᱹᱜ ᱞᱟᱦᱟ ᱨᱮᱱᱟᱝ ᱠᱟᱛᱷᱟ ᱫᱚ ᱟᱞᱚᱯᱮ ᱪᱟᱞᱟᱜᱼᱟ᱾ ᱢᱚᱭᱥᱩᱨ ᱨᱮᱱ ᱨᱟᱡᱟ, ᱯᱟᱥᱮᱡ ᱴᱤᱯᱩ ᱥᱩᱞᱛᱟᱱ, ᱩᱱᱤᱭᱟᱜ ᱢᱚᱦᱚᱞ ᱨᱮ ᱪᱟᱞᱟᱜ ᱯᱮ, ᱩᱱᱤᱭᱟᱜ ᱥᱤᱝᱦᱟᱥᱚᱱ ᱫᱚ ᱥᱚᱱᱟ ᱨᱮᱱᱟᱝ ᱥᱤᱝᱦᱟᱥᱚᱱ ᱠᱟᱱᱟ, ᱧᱮᱞ ᱟᱹᱜᱩ ᱟᱠᱟᱫᱟ᱾ ᱟᱫᱚ ᱱᱮᱛᱟᱨ ᱫᱚ ᱰᱮᱫ ᱰᱮᱫ ᱥᱚᱱᱟ ᱨᱮᱱᱟᱝ ᱱᱚᱜᱼᱚ ᱱᱚᱰᱮᱢ ᱞᱟᱴᱠᱟᱣ ᱠᱟᱫᱟ ᱟᱨ ᱮᱠᱫᱚᱢ ᱪᱷᱩᱢᱩᱠ ᱪᱷᱩᱢᱩᱠᱮᱢ ᱫᱟᱬᱟ ᱵᱟᱲᱟᱭ ᱠᱟᱱᱟ ᱟᱨᱮᱢ ᱢᱮᱱᱫᱟ, "ᱵᱟᱯ ᱨᱮ ᱵᱟᱯ, ᱛᱤᱱᱟᱹᱜ ᱢᱚᱡᱟᱜ ᱢᱮᱱᱟᱜ ᱛᱤᱧᱟ᱾" ᱟᱨᱮ, ᱟᱵᱚ ᱠᱷᱚᱱ ᱟᱨᱦᱚᱸ ᱠᱤᱥᱟᱹᱬ ᱠᱤᱥᱟᱹᱬ ᱦᱚᱲ ᱠᱚ ᱛᱟᱦᱮᱸ ᱠᱟᱱᱟ, ᱥᱚᱱᱟ ᱨᱮᱱᱟᱝ ᱛᱷᱟᱹᱨᱤ ᱵᱟᱹᱴᱤ ᱨᱮᱠᱚ ᱡᱚᱢ ᱧᱩᱭᱮᱫ ᱛᱟᱦᱮᱸ ᱠᱟᱱᱟ᱾ ᱟᱵᱚ ᱫᱚ ᱛᱤᱦᱤᱧ ᱵᱚᱱ ᱦᱩᱫᱤᱥ ᱫᱟ ᱟᱹᱰᱤ ᱟᱸᱴ ᱵᱚᱱ ᱰᱮᱵᱷᱞᱚᱯ ᱟᱠᱟᱫᱟ, ᱦᱮᱸ ᱥᱮ ᱵᱟᱝ? ᱟᱵᱚ ᱫᱚᱵᱚᱱ ᱦᱩᱫᱤᱥ ᱫᱟ ᱟᱹᱰᱤ ᱟᱸᱴ ᱵᱚᱱ ᱰᱮᱵᱷᱞᱚᱯ ᱟᱠᱟᱫᱟ᱾ ᱪᱮᱫ ᱰᱮᱵᱷᱞᱚᱯ? ᱦᱮᱸ? ᱟᱵᱚ ᱫᱚ ᱰᱮᱫ ᱰᱮᱫ ᱥᱚᱱᱟᱢ ᱟᱠᱟᱣ ᱠᱟᱫᱟ, ᱟᱫᱚ ᱮᱠᱫᱚᱢ ᱪᱷᱟᱛᱤ ᱛᱟᱱ ᱠᱮ ᱮᱠᱫᱚᱢ ᱮᱢ ᱫᱟᱬᱟ ᱵᱟᱲᱟᱭ ᱠᱟᱱᱟ᱾ ᱦᱮᱸ, ᱟᱨ ᱩᱱᱠᱩ ᱫᱚ ᱥᱚᱱᱟ ᱨᱮᱱᱟᱝ ᱪᱮᱭᱟᱨ ᱨᱮᱠᱚ ᱫᱩᱲᱩᱵ ᱠᱟᱱ ᱛᱟᱦᱮᱸᱫ, ᱠᱤᱥᱟᱹᱬ ᱠᱚ ᱛᱟᱦᱮᱸ ᱠᱟᱱᱟ ᱩᱱ ᱡᱚᱠᱷᱮᱡ᱾ ᱱᱤᱛᱟᱜ ᱢᱟ ᱢᱤᱫᱴᱮᱡ ᱚᱲᱟᱜ ᱠᱚ ᱵᱮᱱᱟᱣ ᱠᱮᱫᱟ, 100 ᱵᱚᱪᱷᱚᱨ ᱦᱚᱸ ᱵᱟᱝ ᱯᱩᱨᱟᱹᱜ ᱠᱟᱱᱟ ᱟᱨ ᱫᱷᱟᱥᱟᱜ ᱠᱟᱱᱟ᱾ ᱢᱮᱱᱠᱷᱟᱱ ᱱᱤᱛ ᱦᱚᱸ ᱥᱩᱭᱤᱴᱡᱟᱨᱞᱮᱱᱰ ᱯᱷᱮᱰ ᱨᱮ ᱢᱤᱫᱴᱮᱡ ᱟᱛᱳᱧ ᱧᱮᱞ ᱟᱹᱜᱩ ᱠᱮᱫᱟ, ᱚᱠᱟ ᱫᱚ 12 ᱥᱮᱧᱪᱩᱨᱤ ᱨᱮᱠᱚ ᱵᱮᱱᱟᱣ ᱟᱠᱟᱫ᱾ ᱛᱮᱦᱮᱧ ᱠᱷᱚᱱ 12 ᱥᱮᱧᱪᱩᱨᱤ ᱢᱚᱛᱞᱚᱵ ᱛᱤᱱᱟᱹᱜ? ᱢᱚᱴᱟᱢᱩᱴᱤ 800, 900, 100 ᱵᱚᱪᱷᱚᱨ ᱞᱟᱦᱟ, ᱟᱨ ᱱᱤᱛ ᱦᱚᱸ ᱚᱱᱟ ᱠᱚ ᱚᱲᱟᱜ ᱟᱹᱰᱤ ᱠᱮᱴᱮᱡ ᱢᱮᱱᱟᱜᱼᱟ᱾ ᱛᱚᱵᱮ ᱟᱨᱦᱚᱸᱧ ᱟᱹᱜᱩ ᱨᱩᱣᱟᱹᱲᱚᱜ ᱵᱚᱱᱟ, ᱪᱮᱫ ᱵᱚᱱ ᱜᱟᱞᱢᱟᱨᱟᱜ ᱠᱟᱱᱟ? ᱫᱷᱚᱱ ᱨᱮᱫᱚ ᱟᱞᱚᱯᱮ ᱵᱷᱚᱨᱥᱟᱜᱼᱟ᱾ ᱤᱥᱚᱨ ᱵᱟᱵᱟ ᱫᱷᱚᱱ ᱫᱚᱭ ᱮᱢᱚᱜ ᱜᱮᱭᱟᱭ, ᱢᱮᱱᱠᱷᱟᱱ ᱩᱱ ᱦᱤᱞᱳᱜ ᱮ ᱮᱢᱟᱢᱟ, ᱚᱠᱟ ᱦᱤᱞᱳᱜ ᱫᱷᱚᱱ ᱠᱷᱚᱱ ᱵᱟᱹᱲᱛᱤ ᱟᱢ ᱤᱥᱚᱨ ᱨᱮ ᱵᱷᱚᱨᱥᱟᱜ ᱮᱢ ᱪᱮᱫ᱾ ᱮᱱᱛᱮ ᱵᱟᱭᱵᱮᱞ ᱪᱮᱫ ᱮ ᱢᱮᱱᱫᱟ? ᱯᱨᱚᱵᱷᱩ ᱡᱤᱥᱩ ᱢᱟᱹᱥᱤ ᱪᱮᱫ ᱮ ᱢᱮᱱᱫᱟ? ᱯᱟᱹᱦᱤᱞ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝ ᱞᱮᱢ, ᱟᱫᱚ ᱱᱚᱣᱟ ᱡᱚᱛᱚ ᱠᱚᱦᱚᱸ ᱪᱮᱠᱟᱣᱟᱢᱟ? ᱡᱩᱴᱤᱡ ᱟᱢᱟ᱾ ᱱᱚᱣᱟ ᱠᱚᱦᱚᱸ ᱡᱟᱹᱨᱩᱲᱟᱜ ᱡᱤᱱᱤᱥ ᱠᱟᱱᱟ᱾ ᱢᱮᱱᱠᱷᱟᱱ ᱡᱚᱛᱚ ᱠᱷᱚᱡ ᱞᱟᱦᱟ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝ ᱞᱮᱢ᱾ ᱡᱚᱛᱚ ᱠᱷᱚᱡ ᱯᱟᱹᱦᱤᱞ ᱥᱛᱷᱟᱱ ᱫᱚ, ᱯᱟᱹᱦᱤᱞ ᱡᱟᱭᱜᱟ ᱫᱚ ᱤᱥᱚᱨ ᱮᱢᱟᱭ ᱢᱮ᱾ ᱡᱩᱫᱤ ᱡᱚᱛᱚ ᱠᱷᱚᱡ ᱯᱟᱹᱦᱤᱞ ᱡᱟᱭᱜᱟ ᱤᱥᱚᱨ ᱮᱢᱟᱭᱮᱢ ᱪᱮᱫ ᱠᱮᱫ, ᱛᱚᱵᱮ ᱤᱥᱚᱨ ᱵᱟᱵᱟ ᱱᱚᱣᱟ ᱫᱷᱟᱹᱨᱛᱤ ᱨᱮᱱᱟᱜ ᱫᱷᱚᱱ ᱠᱚᱛᱮ ᱦᱚᱸ ᱟᱢᱮ ᱯᱮᱨᱮᱡ ᱫᱟᱲᱮᱭᱟᱢᱟ᱾ ᱤᱧ ᱫᱚ ᱤᱧ ᱨᱮᱱ ᱜᱤᱫᱽᱨᱟᱹ ᱛᱤᱥ ᱦᱚᱸ ᱱᱚᱝᱠᱟᱱ ᱡᱤᱱᱤᱥ ᱵᱟᱹᱧ ᱮᱢᱟ ᱠᱚᱣᱟ, ᱚᱠᱟᱴᱟᱜ ᱡᱤᱱᱤᱥ ᱫᱚ ᱤᱧ ᱠᱷᱚᱱᱮ ᱯᱷᱟᱨᱟᱠ ᱫᱟᱲᱮᱭᱟᱠᱚ᱾ ᱤᱧ ᱫᱚ ᱤᱧ ᱨᱮᱱ ᱜᱤᱫᱽᱨᱟᱹ ᱱᱚᱝᱠᱟᱱ ᱡᱤᱱᱤᱥ ᱛᱤᱥ ᱦᱚᱸ ᱵᱟᱹᱧ ᱮᱢᱟ ᱠᱚᱣᱟ, ᱪᱟᱦᱮ ᱚᱱᱟ ᱫᱚ ᱩᱱᱠᱩ ᱞᱟᱹᱜᱤᱫ ᱛᱤᱱᱟᱹᱜ ᱵᱷᱟᱜᱮᱭᱟᱜ ᱜᱮ ᱪᱮᱫᱟᱜ ᱵᱟᱝ ᱦᱩᱭᱩᱜ ᱢᱟ᱾ ᱡᱚᱛᱚ ᱠᱷᱚᱡ ᱵᱷᱟᱜᱮᱭᱟᱜ ᱡᱤᱱᱤᱥ ᱦᱚᱸ ᱡᱩᱫᱤ ᱩᱱᱠᱩ ᱞᱟᱹᱜᱤᱫ ᱦᱩᱭᱩᱜ, ᱤᱧ ᱫᱚ ᱵᱟᱹᱧ ᱮᱢᱟ ᱠᱚᱣᱟ, ᱡᱩᱫᱤ ᱚᱱᱟ ᱡᱤᱱᱤᱥ ᱤᱧ ᱠᱷᱚᱱᱮ ᱤᱫᱤ ᱯᱷᱟᱨᱟᱠ ᱫᱟᱲᱮᱭᱟᱠᱚ ᱠᱷᱟᱱ᱾ ᱤᱧ ᱨᱮᱱ ᱠᱚᱲᱟ ᱡᱩᱫᱤ ᱢᱮᱱ, ᱱᱩᱭ ᱱᱩᱭ ᱠᱩᱲᱤᱧ ᱵᱟᱯᱞᱟᱭᱮᱭᱟ, ᱟᱹᱰᱤ ᱛᱮᱫ ᱟᱹᱰᱤ ᱮᱠᱫᱚᱢ ᱢᱚᱡᱽ, ᱮᱠᱫᱚᱢ ᱟᱹᱰᱤ ᱛᱮᱫ ᱟᱹᱰᱤ ᱪᱮᱦᱨᱟ, ᱮᱠᱫᱚᱢ ᱮᱥᱣᱚᱨᱤᱭᱟ ᱨᱟᱭ ᱞᱮᱠᱟ, ᱚᱦᱚᱧ ᱢᱮᱱ ᱠᱮᱭᱟ, ᱱᱚᱛᱮᱱ ᱠᱚᱫᱚ ᱪᱤᱞᱤ ᱠᱚ ᱦᱤᱨᱳᱭᱤᱱ ᱠᱚ ᱢᱮᱱᱟᱜ ᱠᱚᱣᱟ, ᱢᱮᱱᱠᱷᱟᱱ ᱤᱧ ᱵᱟᱰᱟᱭᱟ ᱱᱩᱭ ᱫᱚ ᱯᱨᱚᱵᱷᱩ ᱡᱤᱥᱩ ᱢᱟᱹᱥᱤ ᱵᱟᱭ ᱫᱩᱞᱟᱹᱲ ᱤᱫᱤ ᱠᱟᱱᱟ᱾ ᱟᱨ ᱱᱩᱭ ᱠᱟᱨᱚᱱ ᱛᱮ ᱤᱧ ᱨᱮᱱ ᱠᱚᱲᱟ ᱫᱚ ᱯᱟᱥᱮᱡ ᱫᱷᱚᱨᱚᱢ ᱠᱷᱚᱱ ᱦᱚᱸ ᱵᱟᱹᱲᱛᱤ ᱥᱟᱺᱜᱤᱧ ᱮ ᱪᱟᱞᱟᱣ ᱫᱟᱲᱮᱭᱟᱜᱼᱟ, ᱤᱧ ᱠᱷᱚᱱ ᱦᱚᱸ ᱯᱟᱥᱮᱡ ᱵᱟᱹᱲᱛᱤ ᱥᱟᱺᱜᱤᱧ ᱮ ᱪᱟᱞᱟᱣ ᱫᱟᱲᱮᱭᱟᱜᱼᱟ᱾ ᱟᱨ ᱚᱱᱟ ᱡᱤᱱᱤᱥ ᱨᱮ ᱤᱧ ᱡᱩᱫᱤ ᱩᱱᱤ ᱞᱟᱹᱜᱤᱫ ᱵᱷᱟᱜᱮᱭᱟᱜ, ᱢᱚᱡᱽ ᱮ ᱧᱮᱞᱚᱜ ᱠᱟᱱ ᱨᱮᱦᱚᱸ, ᱪᱮᱦᱨᱟᱭ ᱧᱮᱞᱚᱜ ᱠᱟᱱ ᱨᱮᱦᱚᱸᱧ ᱢᱮᱱᱫᱟ, ᱩᱱᱤ ᱫᱚ ᱟᱞᱚᱢ ᱵᱟᱯᱞᱟᱭᱮᱭᱟ᱾ ᱪᱮᱫᱟᱜ? ᱮᱱᱛᱮ ᱤᱧ ᱵᱟᱰᱟᱭᱟ, ᱩᱱᱤ ᱤᱧ ᱠᱷᱚᱱᱮ ᱯᱷᱟᱨᱟᱠ ᱫᱟᱲᱮᱭᱟᱜᱼᱟ, ᱤᱥᱚᱨ ᱠᱷᱚᱱᱮ ᱯᱷᱟᱨᱟᱠ ᱫᱟᱲᱮᱭᱟᱜᱼᱟ᱾ ᱤᱥᱚᱨ ᱫᱚᱭ ᱵᱟᱰᱟᱭ ᱜᱮᱭᱟ, ᱡᱩᱫᱤ ᱫᱷᱚᱱ ᱡᱩᱫᱤ ᱟᱢ ᱤᱥᱚᱨ ᱠᱷᱚᱱᱮ ᱯᱷᱟᱨᱟᱠ ᱫᱟᱲᱮᱭᱟᱜᱼᱟᱢ, ᱛᱚᱵᱮ ᱤᱥᱚᱨ ᱵᱟᱵᱟ ᱱᱚᱣᱟ ᱵᱷᱟᱜᱮ ᱵᱩᱡᱷᱟᱹᱣᱟ, ᱟᱢ ᱨᱮᱸᱜᱮᱡ ᱜᱮ ᱫᱚᱦᱚ ᱢᱮ᱾ ᱦᱟᱞᱮᱞᱩᱭᱟ᱾ ᱤᱥᱚᱨ ᱵᱟᱵᱟ ᱨᱮᱸᱜᱮᱡ ᱫᱚᱦᱚ ᱢᱮ ᱨᱮᱱᱟᱝ ᱥᱟᱱᱟ ᱫᱚ ᱵᱟᱹᱱᱩᱜ ᱛᱟᱭᱟ, ᱢᱮᱱᱠᱷᱟᱱ ᱫᱷᱚᱱ ᱫᱩᱞᱟᱹᱲᱮᱢ ᱛᱤᱥ ᱫᱷᱟᱹᱵᱤᱡ ᱵᱟᱢ ᱵᱟᱹᱜᱤᱭᱟ, ᱫᱷᱚᱱ ᱫᱩᱞᱟᱹᱲᱟᱜ ᱵᱟᱢ ᱵᱟᱹᱜᱤ, ᱩᱱ ᱫᱷᱟᱹᱵᱤᱡ ᱫᱚ ᱫᱷᱚᱱ ᱫᱚ ᱵᱟᱭ ᱮᱢᱟᱢᱟ᱾ ᱫᱷᱚᱱ ᱫᱚ ᱵᱷᱟᱹᱜᱤ ᱡᱤᱱᱤᱥ ᱠᱟᱱᱟ, ᱤᱥᱚᱨ ᱮᱢᱚᱜ ᱡᱟᱹᱨᱩᱲ ᱠᱟᱱ ᱛᱟᱦᱮᱱᱟ᱾ ᱱᱩᱭ ᱡᱩᱣᱟᱹᱱ ᱠᱚᱲᱟ ᱫᱚ ᱫᱷᱚᱱ ᱮ ᱫᱩᱞᱟᱹᱲᱮᱫ ᱠᱟᱱ ᱛᱟᱦᱮᱸ ᱠᱟᱱᱟ, ᱚᱱᱟ ᱛᱮᱜᱮ ᱤᱥᱚᱨ ᱵᱟᱵᱟ ᱩᱱᱤ ᱫᱚ ᱯᱨᱚᱵᱷᱩ ᱴᱷᱮᱱ ᱵᱟᱭ ᱦᱮᱡ ᱫᱟᱲᱮᱭᱟᱫᱟ᱾ ᱛᱚᱵᱮ ᱵᱚᱱ ᱧᱮᱞ ᱮᱫᱟ ᱫᱷᱚᱱ ᱱᱤᱭᱟᱹᱛᱮ ᱟᱵᱚᱣᱟᱜ ᱱᱚᱡᱚᱨᱤᱭᱟᱹ᱾ ᱟᱨ ᱚᱠᱟᱧ ᱢᱮᱱ ᱠᱮᱫ ᱞᱮᱠᱟ, ᱢᱟᱛᱷᱟᱭ ᱚᱞ ᱟᱠᱟᱫ, ᱢᱟᱛᱷᱟᱭ ᱨᱮᱱᱟᱝ 6 ᱦᱟᱹᱴᱤᱧ ᱨᱮᱱᱟᱝ 24 ᱠᱟᱹᱞᱤ ᱨᱮᱭ ᱢᱮᱱ ᱮᱫᱟ, "ᱚᱠᱚᱭ ᱦᱚᱸ ᱵᱟᱨᱭᱟ ᱠᱤᱥᱟᱹᱬ ᱴᱷᱮᱱ ᱜᱩᱛᱤ ᱚᱦᱚᱭ ᱠᱷᱟᱴᱟᱣ ᱫᱟᱲᱮ ᱞᱮᱱᱟ᱾ ᱮᱱᱛᱮ ᱢᱤᱫ ᱦᱚᱲᱮ ᱫᱩᱞᱟᱹᱲᱮᱭᱟ ᱟᱨ ᱮᱴᱟᱜᱤᱡ ᱫᱚᱭ ᱠᱩᱨᱩᱫᱟᱭᱟ, ᱢᱤᱫ ᱦᱚᱲᱟᱜ ᱮ ᱟᱸᱡᱚᱢ ᱛᱟᱭᱟ ᱟᱨ ᱮᱴᱟᱜᱤᱡ ᱫᱚᱭ ᱱᱮᱸᱜᱷᱟᱣᱮᱭᱟ᱾ ᱤᱥᱚᱨ ᱴᱷᱮᱱ ᱟᱨ ᱫᱷᱚᱱ ᱴᱷᱮᱱ ᱜᱩᱛᱤ ᱫᱚ ᱚᱦᱚᱯᱮ ᱠᱷᱟᱴᱟᱣ ᱫᱟᱲᱮ ᱞᱮᱱᱟ᱾" ᱫᱷᱚᱱ ᱯᱨᱚᱛᱤ ᱛᱮ ᱟᱵᱚᱣᱟᱜ ᱱᱚᱡᱚᱨᱤᱭᱟ ᱥᱟᱹᱦᱤ ᱛᱟᱦᱮᱱ ᱡᱟᱹᱨᱩᱲ᱾ ᱫᱷᱚᱱ ᱯᱨᱚᱛᱤ ᱛᱮ ᱱᱚᱡᱚᱨᱤᱭᱟ ᱥᱟᱹᱦᱤ ᱛᱟᱦᱮᱱ ᱡᱟᱹᱨᱩᱲ᱾ ᱱᱚᱰᱮ ᱢᱮᱱ ᱮᱫᱟ, ᱵᱟᱨᱭᱟ ᱢᱟᱹᱞᱤᱠ ᱴᱷᱮᱱ ᱫᱚ ᱚᱠᱚᱭ ᱦᱚᱸ ᱵᱟᱵᱚᱱ ᱠᱷᱟᱴᱟᱣ ᱫᱟᱲᱮᱭᱟᱜᱼᱟ᱾ ᱡᱟᱦᱟᱸ ᱛᱤᱥ ᱯᱮ ᱠᱷᱟᱴᱟᱣ ᱞᱮᱜᱟᱣ ᱠᱟᱱᱟ ᱵᱟᱨᱭᱟ ᱢᱟᱹᱞᱤᱠ ᱴᱷᱮᱱ? ᱱᱩᱭ ᱦᱚᱸ ᱱᱟᱛᱮ ᱦᱚᱦᱚᱣᱟᱢᱟ, ᱦᱟᱹᱱᱤ ᱦᱚᱸ ᱦᱟᱱᱛᱮ ᱦᱚᱦᱚᱣᱟᱢᱟ, ᱢᱟ ᱚᱠᱚᱭ ᱥᱮᱫ ᱮᱢ ᱪᱟᱞᱟᱜᱼᱟ? ᱱᱟᱹᱭ ᱥᱮᱫ ᱮᱢ ᱪᱟᱞᱟᱣ ᱞᱮᱜᱟ, ᱤᱱᱟᱹᱜ ᱛᱮᱜᱮ ᱱᱟᱹᱭ ᱦᱚᱦᱚᱣᱟᱢ ᱠᱟᱱ᱾ ᱚᱱᱛᱮᱢ ᱟᱹᱪᱩᱨᱮᱱ, ᱱᱟᱹᱭ ᱦᱚᱦᱚᱣᱟᱢ ᱠᱟᱱ᱾ ᱢᱟ ᱟᱫᱚ ᱵᱟᱢ ᱦᱟᱱᱛᱮ ᱱᱟᱛᱮ, ᱟᱢ ᱫᱚᱢ ᱦᱟᱱᱛᱮ ᱱᱟᱛᱮ ᱵᱟᱲᱟᱭᱟ᱾ ᱟᱫᱚ ᱚᱱᱠᱟ ᱞᱮᱠᱟᱜᱮ ᱱᱚᱰᱮᱭ ᱢᱮᱱ ᱮᱫᱟ ᱡᱮ ᱫᱷᱚᱱ ᱟᱨ ᱤᱥᱥᱚᱨ ᱵᱟᱱᱟᱨ ᱴᱷᱮᱱ ᱫᱚ ᱜᱩᱛᱤ ᱵᱟᱢ ᱠᱷᱟᱴᱟᱣ ᱫᱟᱲᱮᱭᱟᱜᱼᱟ᱾ ᱢᱮᱱ ᱟᱠᱟᱫᱟ ᱠᱚ, ᱫᱷᱚᱱ ᱫᱚᱭ ᱟᱹᱰᱤ ᱢᱚᱡᱽ ᱜᱩᱛᱤ ᱠᱟᱱᱟ, ᱢᱮᱱᱠᱷᱟᱱ ᱟᱹᱰᱤ ᱵᱟᱹᱲᱤᱡ ᱢᱟᱹᱞᱤᱠ ᱠᱟᱱᱟᱭ᱾ ᱵᱩᱡᱽ ᱫᱟᱵᱚᱱ? ᱫᱷᱚᱱ ᱫᱚᱭ ᱟᱹᱰᱤ ᱢᱚᱡᱽ ᱜᱩᱛᱤ ᱠᱟᱱᱟ, ᱢᱮᱱᱠᱷᱟᱱ ᱟᱹᱰᱤ ᱵᱟᱹᱲᱤᱡ ᱢᱟᱹᱞᱤᱠ ᱠᱟᱱᱟᱭ᱾ ᱛᱤᱱᱟᱹᱜ ᱫᱷᱟᱹᱵᱤᱡ ᱫᱷᱚᱱ ᱫᱚ ᱟᱢᱨᱮᱱ ᱜᱩᱛᱤ ᱞᱮᱠᱟᱢ ᱠᱷᱟᱴᱟᱣᱮ, ᱩᱱ ᱫᱷᱟᱹᱵᱤᱡ ᱫᱚ ᱴᱷᱤᱠ ᱜᱮᱭᱟ᱾ ᱢᱮᱱᱠᱷᱟᱱ ᱚᱠᱟ ᱦᱤᱞᱳᱜ ᱡᱩᱫᱤ ᱫᱷᱚᱱ ᱫᱚ ᱟᱢᱨᱮᱱ ᱢᱟᱹᱞᱤᱠ ᱮ ᱦᱩᱭᱮᱱᱟ, ᱩᱱ ᱦᱤᱞᱳᱜ ᱫᱚ ᱟᱢ ᱫᱚ ᱟᱹᱰᱤ ᱛᱮᱫ ᱟᱹᱰᱤ ᱵᱟᱹᱲᱤᱡ ᱫᱚᱥᱟ ᱨᱮ ᱢᱮᱱᱟᱢᱟ᱾ ᱮᱱᱛᱮ ᱡᱩᱫᱤ ᱫᱷᱚᱱ ᱟᱢᱨᱮᱱ ᱢᱟᱹᱞᱤᱠ ᱮ ᱦᱩᱭᱮᱱᱟ, ᱛᱚᱵᱮ ᱫᱷᱚᱱ ᱜᱮ ᱟᱢ ᱫᱚᱭ ᱫᱷᱟᱣᱲᱟ ᱫᱷᱟᱹᱣᱲᱤ ᱦᱚᱪᱚ ᱢᱮᱭᱟ᱾ ᱫᱷᱚᱱ ᱜᱮ ᱟᱢ ᱫᱚᱭ ᱢᱮᱛᱟᱢᱟ, "ᱦᱟᱸᱰᱮ ᱪᱟᱞᱟᱜ ᱢᱮ", ᱫᱷᱚᱱ ᱜᱮ ᱟᱢ ᱫᱚᱭ ᱢᱮᱛᱟᱢᱟ, "ᱱᱟᱸᱰᱮ ᱪᱟᱞᱟᱜ ᱢᱮ", ᱟᱨ ᱫᱷᱚᱱ ᱞᱟᱹᱜᱤᱫ ᱜᱮ ᱟᱢ ᱫᱚᱢ ᱫᱟᱹᱲ ᱵᱟᱲᱟᱭᱟ, ᱤᱥᱥᱚᱨ ᱞᱟᱹᱜᱤᱫ ᱫᱚ ᱵᱟᱢ ᱫᱟᱹᱲ ᱵᱟᱲᱟᱭᱟ᱾ ᱫᱷᱚᱱ ᱟᱨ ᱤᱥᱥᱚᱨ ᱵᱟᱱᱟᱨ ᱫᱚ ᱵᱟᱵᱚᱱ ᱥᱮᱵᱟ ᱫᱟᱲᱮᱭᱟᱠᱤᱱᱟ᱾ ᱢᱮᱱᱠᱷᱟᱱ ᱡᱩᱫᱤ ᱟᱢ ᱫᱷᱚᱱ ᱢᱮᱱᱟᱜ ᱛᱟᱢ ᱟᱨ ᱫᱷᱚᱱ ᱫᱚ ᱡᱩᱫᱤ ᱢᱤᱫᱴᱮᱡ ᱜᱩᱛᱤ ᱨᱩᱯ ᱨᱮᱢ ᱠᱷᱟᱴᱟᱣ ᱤᱫᱤ ᱠᱷᱟᱱ, ᱫᱷᱚᱱ ᱫᱚ ᱢᱤᱫᱴᱮᱡ ᱠᱟᱹᱢᱤ ᱨᱮᱢ ᱞᱟᱜᱟᱣ ᱮᱫᱟ ᱤᱥᱥᱚᱨ ᱥᱟᱨᱦᱟᱣᱤ ᱞᱟᱹᱜᱤᱫ, ᱛᱚᱵᱮ ᱤᱥᱥᱚᱨ ᱵᱟᱵᱟ ᱫᱷᱚᱱ ᱮᱢᱟᱢ ᱞᱟᱹᱜᱤᱫ ᱫᱚ ᱵᱟᱭ ᱯᱟᱹᱪᱚᱜᱼᱟ᱾ ᱫᱷᱚᱱ ᱯᱨᱚᱛᱤ ᱛᱮ ᱟᱵᱚᱣᱟᱜ ᱥᱟᱹᱦᱤ ᱱᱚᱡᱚᱨᱤᱭᱟ ᱛᱟᱦᱮᱱ ᱡᱟᱹᱨᱩᱲᱟ᱾ ᱱᱤᱭᱟᱹ ᱡᱟᱢᱟᱱᱟ ᱨᱮ ᱚᱞᱚᱜ ᱯᱟᱲᱦᱟᱜ ᱪᱮᱫ ᱞᱟᱹᱜᱤᱫ? ᱮᱠᱮᱱ ᱫᱷᱚᱱ ᱞᱟᱹᱜᱤᱫ᱾ ᱱᱩᱠᱨᱤ ᱪᱮᱫ ᱞᱟᱹᱜᱤᱫ? ᱮᱠᱮᱱ ᱫᱷᱚᱱ ᱞᱟᱹᱜᱤᱫ᱾ ᱢᱤᱫᱴᱮᱡ ᱰᱚᱠᱴᱚᱨ ᱫᱚ ᱱᱚᱣᱟ ᱤᱭᱟᱹᱛᱮ ᱰᱚᱠᱴᱚᱨ ᱠᱚ ᱫᱚᱦᱚ ᱟᱠᱟᱫᱮ, ᱡᱮᱢᱚᱱ ᱚᱸᱰᱮ ᱢᱚᱡᱽ ᱛᱮ ᱨᱩᱣᱟᱹ ᱠᱚᱭ ᱡᱟᱸᱪ ᱠᱚ ᱟᱨ ᱢᱚᱡᱽ ᱛᱮ ᱚᱸᱰᱮ ᱩᱱᱠᱩᱭ ᱥᱮᱵᱟ ᱟᱠᱚ᱾ ᱢᱮᱱᱠᱷᱟᱱ ᱩᱱᱤ ᱰᱚᱠᱴᱚᱨ ᱜᱮ ᱡᱩᱫᱤ ᱚᱸᱰᱮ ᱰᱚᱠᱴᱚᱨ ᱫᱚ ᱱᱚᱣᱟ ᱤᱭᱟᱹᱛᱮ ᱢᱮᱱᱟᱭᱟ ᱡᱮ ᱱᱚᱸᱰᱮ ᱫᱷᱚᱱᱤᱧ ᱠᱟᱢᱟᱣ, ᱩᱱᱤ ᱫᱚ ᱢᱤᱫᱴᱮᱡ ᱨᱩᱣᱟᱹ ᱦᱚᱲ ᱫᱚ ᱵᱟᱭ ᱧᱮᱞ ᱧᱟᱢᱮᱭᱟ, ᱩᱱᱤ ᱫᱚ ᱨᱩᱣᱟᱹ ᱦᱚᱲ ᱛᱟᱭᱚᱢ ᱨᱮ ᱯᱚᱭᱥᱟ ᱢᱮᱱᱟᱜ ᱚᱱᱟᱭ ᱧᱮᱞ ᱧᱟᱢᱟ᱾ ᱨᱩᱣᱟᱹ ᱦᱚᱲ ᱫᱚ ᱵᱟᱭ ᱧᱮᱞ ᱧᱟᱢᱮᱭᱟ ᱩᱱᱤ ᱫᱚ᱾ ᱨᱩᱣᱟᱹ ᱦᱚᱲ ᱵᱩᱜᱤ ᱨᱮᱱᱟᱝ ᱫᱚ ᱩᱱᱤ ᱫᱚ ᱵᱟᱭ ᱦᱩᱫᱤᱥᱟ᱾ ᱩᱱᱤ ᱟᱨ ᱪᱮᱫ ᱞᱮᱠᱟᱛᱮ ᱵᱟᱹᱲᱛᱤ ᱨᱩᱣᱟᱹ ᱦᱚᱪᱚᱭᱮ, ᱩᱱᱤ ᱠᱷᱚᱱ ᱪᱮᱫ ᱞᱮᱠᱟᱛᱮ ᱵᱟᱹᱲᱛᱤ ᱯᱚᱭᱥᱟᱭ ᱧᱟᱢ ᱫᱟᱲᱮᱭᱟᱜ, ᱚᱱᱟ ᱞᱟᱹᱜᱤᱫ ᱜᱮ ᱩᱱᱤ ᱫᱚᱭ ᱪᱤᱱᱛᱟᱹᱭᱟ᱾ ᱦᱮᱸ ᱠᱟᱱᱟ ᱥᱮ ᱵᱟᱝ ᱱᱚᱣᱟ ᱠᱟᱛᱷᱟ ᱥᱟᱹᱨᱤ? ᱚᱦᱚᱧ ᱢᱮᱱ ᱠᱮᱭᱟ ᱵᱟᱝᱞᱟᱫᱮᱥ ᱨᱮᱫᱚ, ᱦᱮᱸ ᱥᱮ ᱵᱟᱝ? ᱟᱞᱮ ᱫᱤᱥᱚᱢ ᱨᱮ ᱱᱚᱝᱠᱟ ᱟᱹᱰᱤ ᱩᱛᱟᱹᱨ ᱰᱟᱠᱛᱚᱨ ᱠᱚ ᱢᱮᱱᱟᱜ ᱠᱚᱣᱟ, ᱩᱱᱠᱩ ᱫᱚ ᱨᱩᱣᱟᱹ ᱥᱮᱡ ᱫᱚ ᱵᱟᱠᱚ ᱵᱮᱸᱜᱮᱫᱟ, ᱩᱱᱠᱩ ᱫᱚ ᱩᱱᱤ ᱨᱩᱣᱟᱹᱜ ᱦᱚᱲᱟᱜ ᱯᱚᱭᱥᱟ ᱥᱮᱡ ᱠᱚ ᱵᱮᱸᱜᱮᱫᱟ᱾ ᱩᱱᱤ ᱨᱮᱸᱜᱮᱡ ᱜᱮ, ᱩᱱᱤ ᱫᱷᱟᱨ ᱩᱫᱷᱟᱨ ᱠᱟᱛᱮ ᱯᱚᱭᱥᱟᱭ ᱟᱹᱜᱩ ᱟᱠᱟᱫ, ᱩᱱᱤ ᱯᱟᱥᱮ ᱡᱩᱢᱤ ᱡᱟᱭᱜᱟ ᱟᱹᱠᱷᱨᱤᱧ ᱠᱟᱛᱮ ᱟᱹᱜᱩ ᱟᱠᱟᱫ, ᱚᱱᱟᱛᱮ ᱱᱩᱭᱟᱜ ᱫᱚ ᱪᱮᱫ ᱦᱚᱸ ᱯᱟᱨᱣᱟ ᱵᱟᱹᱱᱩᱜ ᱛᱟᱭᱟ᱾ ᱩᱱᱤ ᱫᱚ ᱮᱠᱮᱱ ᱢᱤᱫᱴᱮᱡ ᱜᱮ ᱩᱱᱤᱭᱟᱜ ᱱᱚᱡᱚᱨ ᱨᱮᱫᱚ ᱢᱮᱱᱟᱜᱼᱟ, ᱩᱱᱤᱭᱟᱜ ᱯᱚᱭᱥᱟ᱾ ᱨᱩᱣᱟᱹᱜ ᱦᱚᱲ ᱫᱚᱭ ᱵᱩᱜᱤᱜ ᱠᱟᱱ ᱟᱨ ᱵᱟᱭ ᱵᱩᱜᱤᱜ ᱠᱟᱱ, ᱩᱱᱤᱭᱟᱜ ᱯᱚᱭᱥᱟ ᱡᱩᱫᱤ ᱤᱧ ᱴᱷᱮᱡ ᱦᱤᱡᱩᱜ ᱠᱟᱱ, ᱛᱚᱵᱮ ᱤᱧ ᱫᱚ ᱟᱹᱰᱤ ᱢᱚᱡᱽ᱾ ᱦᱚᱲ ᱯᱚᱭᱥᱟ ᱞᱟᱹᱜᱤᱫ ᱠᱚ ᱫᱷᱟᱣᱲᱟ ᱫᱷᱟᱣᱲᱤ ᱵᱟᱲᱟᱭ ᱠᱟᱱᱟ, ᱯᱚᱭᱥᱟ ᱜᱮ ᱩᱱᱠᱩᱣᱟᱜ ᱡᱤᱵᱚᱱ ᱨᱮᱱ ᱢᱟᱹᱞᱤᱠ ᱮ ᱦᱩᱭ ᱟᱠᱟᱱᱟ᱾ ᱟᱨ ᱤᱥᱥᱚᱨ ᱵᱟᱵᱟ ᱫᱚ ᱱᱚᱜᱼᱚᱭ ᱱᱚᱣᱟ ᱫᱚᱭ ᱦᱤᱨᱠᱷᱟᱹᱣᱟᱜᱼᱟ, ᱵᱟᱭ ᱠᱩᱥᱤᱭᱟᱜᱼᱟ᱾ ᱚᱱᱟ ᱛᱮᱜᱮ ᱱᱚᱰᱮᱭ ᱢᱮᱱ ᱠᱮᱫᱟ, ᱢᱤᱫᱴᱮᱱ ᱦᱚᱲ ᱵᱟᱨᱭᱟ ᱢᱟᱹᱞᱤᱠ ᱫᱚ ᱵᱟᱭ ᱥᱮᱣᱟ ᱫᱟᱲᱮᱭᱟᱠᱤᱱᱟ᱾ ᱟᱢ ᱨᱮᱱ ᱢᱟᱹᱞᱤᱠ ᱚᱠᱚᱭ ᱠᱟᱱᱟ? ᱟᱢ ᱨᱮᱱ ᱢᱟᱹᱞᱤᱠ ᱫᱚᱭ ᱯᱚᱭᱥᱟ ᱠᱟᱱᱟ ᱥᱮ ᱟᱢ ᱨᱮᱱ ᱢᱟᱹᱞᱤᱠ ᱫᱚᱭ ᱤᱥᱥᱚᱨ ᱠᱟᱱᱟ? ᱟᱢ ᱨᱮᱱ ᱢᱟᱹᱞᱤᱠ ᱫᱚᱭ ᱟᱢ ᱨᱮᱱ ᱫᱷᱚᱱ ᱠᱟᱱᱟ ᱥᱮ ᱟᱢ ᱨᱮᱱ ᱢᱟᱹᱞᱤᱠ ᱫᱚᱭ ᱤᱥᱥᱚᱨ ᱠᱟᱱᱟ? ᱨᱚᱵᱤᱵᱟᱨ ᱜᱤᱨᱡᱟᱹ ᱦᱤᱞᱳᱜ ᱟᱢ ᱫᱚ ᱜᱤᱨᱡᱟᱹ ᱮᱢ ᱦᱤᱡᱩᱜ ᱠᱟᱱᱟ ᱥᱮ ᱯᱚᱭᱥᱟ ᱠᱟᱢᱟᱣ ᱮᱢ ᱪᱟᱞᱟᱜ ᱠᱟᱱᱟ? ᱯᱚᱭᱥᱟ ᱠᱟᱢᱟᱣ ᱡᱩᱫᱤᱢ ᱪᱟᱞᱟᱜ ᱠᱟᱱ ᱠᱷᱟᱡ, ᱛᱤᱥ ᱦᱚᱸ ᱱᱚᱣᱟ ᱵᱟᱹᱧ ᱢᱮᱱ ᱫᱟᱲᱮᱭᱟᱜᱼᱟ ᱡᱮ ᱟᱢ ᱫᱚ ᱤᱥᱥᱚᱨ ᱨᱮᱱ, ᱟᱢ ᱨᱮᱱ ᱢᱟᱹᱞᱤᱠ ᱫᱚ ᱤᱥᱥᱚᱨ ᱠᱟᱱᱟ ᱢᱮᱱᱛᱮ᱾ ᱟᱢ ᱨᱮᱱ ᱢᱟᱹᱞᱤᱠ ᱫᱚᱭ ᱯᱚᱭᱥᱟ ᱠᱟᱱᱟ, ᱟᱨ ᱚᱱᱟ ᱤᱭᱟᱹ ᱛᱮᱜᱮ ᱨᱚᱵᱤᱵᱟᱨ ᱦᱤᱞᱳᱜ ᱜᱤᱨᱡᱟᱹ ᱨᱮ ᱵᱟᱝ ᱦᱮᱡ ᱠᱟᱛᱮ ᱟᱢ ᱫᱚ ᱠᱟᱹᱢᱤᱢ ᱪᱟᱞᱟᱜ ᱠᱟᱱᱟ᱾ ᱚᱠᱚᱭ ᱠᱟᱱᱟᱭ ᱟᱢ ᱨᱮᱱ ᱢᱟᱹᱞᱤᱠ? ᱡᱩᱫᱤ ᱤᱥᱥᱚᱨ ᱟᱢ ᱨᱮᱱ ᱢᱟᱹᱞᱤᱠ ᱠᱟᱱ ᱠᱷᱟᱱᱮ, ᱫᱷᱚᱱ ᱫᱚ ᱜᱩᱛᱤ ᱨᱩᱯ ᱨᱮ ᱟᱢᱮ ᱮᱢᱟᱢᱟ᱾ ᱚᱠᱚᱭ ᱨᱮ ᱟᱢᱮᱢ ᱵᱷᱚᱨᱥᱟᱜ ᱠᱟᱱᱟ ᱛᱮᱦᱮᱧ? ᱤᱥᱥᱚᱨ ᱨᱮᱢ ᱵᱷᱚᱨᱥᱟᱜ ᱠᱟᱱᱟ ᱥᱮ ᱫᱷᱚᱱ ᱨᱮᱢ ᱵᱷᱚᱨᱥᱟᱜ ᱠᱟᱱᱟ? ᱫᱷᱚᱱ ᱯᱨᱚᱛᱤ ᱛᱮ ᱟᱵᱚᱣᱟᱜ ᱥᱟᱹᱦᱤ ᱦᱩᱫᱤᱥ ᱵᱩᱸᱫᱤᱥ ᱛᱟᱦᱮᱱ ᱟᱹᱰᱤ ᱛᱮᱫ ᱟᱹᱰᱤ ᱡᱟᱹᱨᱩᱲ ᱜᱮᱭᱟ᱾ ᱯᱟᱹᱦᱤᱞ ᱛᱤᱢᱳᱛᱷᱤ, ᱚᱱᱟ ᱨᱮᱱᱟᱝ 6 ᱦᱟᱹᱴᱤᱧ ᱨᱮᱱᱟᱝ 8 ᱠᱟᱹᱞᱤ ᱠᱷᱚᱱ 10 ᱠᱟᱹᱞᱤ ᱨᱮ ᱱᱚᱝᱠᱟᱭ ᱢᱮᱱᱮᱫ ᱠᱟᱱᱟ᱾ ᱯᱟᱹᱦᱤᱞ ᱛᱤᱢᱳᱛᱷᱤ, ᱚᱱᱟ ᱨᱮᱱᱟᱝ 6 ᱦᱟᱹᱴᱤᱧ ᱨᱮᱱᱟᱝ 8 ᱠᱟᱹᱞᱤ ᱠᱷᱚᱱ 10 ᱠᱟᱹᱞᱤ ᱨᱮ, ᱚᱱᱟᱛᱮ ᱡᱚᱢᱟᱜ ᱟᱨ ᱦᱚᱨᱚᱜ ᱵᱟᱸᱫᱮᱭᱟᱜ ᱛᱟᱦᱮᱱ ᱠᱷᱟᱱ ᱟᱵᱚ ᱫᱚ ᱫᱷᱤᱨ ᱯᱩᱨ ᱟᱠᱟᱭ ᱵᱚᱱ ᱛᱟᱦᱮᱱ᱾ ᱟᱵᱚ ᱴᱷᱮᱡ ᱡᱩᱫᱤ ᱡᱚᱢᱟᱜ ᱢᱮᱱᱟᱜ, ᱦᱚᱨᱚᱜ ᱵᱟᱸᱫᱮᱭᱟᱜ ᱢᱮᱱᱟᱜ, ᱛᱟᱦᱮᱱ ᱞᱟᱹᱜᱤᱫ ᱚᱲᱟᱜ ᱢᱮᱱᱟᱜ, ᱚᱱᱟ ᱛᱮᱜᱮ ᱡᱮᱢᱚᱱ ᱟᱵᱚ ᱫᱚ ᱫᱷᱤᱨ ᱯᱩᱨ ᱵᱚᱱ ᱛᱟᱦᱮᱱ᱾ ᱢᱮᱱᱠᱷᱟᱱ ᱚᱠᱚᱭ ᱠᱤᱥᱟᱹᱬᱚᱜ ᱦᱩᱭᱩᱜ ᱨᱮᱭᱟᱜ ᱥᱟᱱᱟᱭᱮᱫ ᱠᱚ, ᱩᱱᱠᱩ ᱫᱚ ᱟᱭᱢᱟ ᱞᱮᱠᱟᱱ ᱵᱤᱰᱟᱹᱣ ᱟᱨ ᱡᱷᱟᱹᱞᱤ ᱠᱚᱨᱮ ᱠᱚ ᱯᱟᱲᱟᱣᱚᱜᱼᱟ᱾ ᱟᱨ ᱱᱚᱝᱠᱟ ᱵᱮᱵᱩᱡᱽ ᱟᱨ ᱞᱟᱞᱚᱪ ᱢᱚᱱ ᱡᱟᱱᱟᱢᱚᱜ ᱛᱟᱠᱚᱣᱟ, ᱡᱟᱱᱟᱢ ᱟᱠᱚᱣᱟ, ᱚᱱᱮ ᱚᱱᱟᱛᱮ ᱢᱟᱨᱟᱣᱚᱜ ᱟᱨ ᱱᱚᱥᱴᱚᱜ ᱨᱮᱭᱟᱜ ᱦᱚᱲ ᱠᱚᱭ ᱩᱱᱩᱢᱮᱫ ᱠᱚ᱾ ᱛᱚᱵᱮ ᱱᱚᱰᱮ ᱵᱚᱱ ᱧᱮᱞ ᱮᱫᱟ, ᱫᱷᱤᱨ ᱯᱩᱨ ᱡᱮᱢᱚᱱ ᱵᱚᱱ ᱛᱟᱦᱮᱱ, ᱫᱷᱤᱨ ᱯᱩᱨ ᱡᱮᱢᱚᱱ ᱵᱚᱱ ᱛᱟᱦᱮᱱ, ᱠᱤᱥᱟᱹᱬᱚᱜ ᱨᱮᱱᱟᱝ ᱥᱟᱱᱟ, ᱠᱤᱥᱟᱹᱬᱚᱜ ᱨᱮᱱᱟᱝ ᱥᱟᱱᱟ ᱫᱚ ᱡᱮᱢᱚᱱ ᱟᱞᱚ ᱛᱟᱦᱮᱱ᱾ ᱮᱱᱛᱮ ᱠᱤᱥᱟᱹᱬᱚᱜ ᱨᱮᱱᱟᱝ ᱥᱟᱱᱟ ᱛᱟᱦᱮᱱ ᱠᱷᱟᱱ ᱟᱭᱢᱟ ᱨᱚᱠᱚᱢᱟᱜ ᱞᱟᱞᱚᱪ ᱦᱮᱡ ᱫᱟᱲᱮᱭᱟᱜᱼᱟ᱾ ᱟᱨ 10 ᱠᱟᱹᱞᱤ ᱨᱮ ᱢᱮᱱᱫᱟ, ᱮᱱᱛᱮ ᱥᱟᱱᱟᱢ ᱞᱮᱠᱟᱱ ᱵᱟᱹᱲᱤᱡᱟᱜ ᱨᱮᱭᱟᱜ ᱨᱮᱦᱮᱫ ᱫᱚ ᱴᱟᱠᱟ ᱯᱚᱭᱥᱟ ᱵᱟᱹᱲᱛᱤ ᱫᱩᱞᱟᱹᱲ ᱠᱟᱱ ᱜᱮᱭᱟ᱾ ᱰᱷᱮᱨ ᱦᱚᱲ ᱜᱮ ᱚᱱᱟ ᱨᱮᱭᱟᱜ ᱞᱟᱞᱚᱪ ᱛᱮ ᱢᱟᱹᱥᱤᱭᱟᱜ ᱫᱷᱚᱨᱚᱢ ᱯᱟᱹᱛᱭᱟᱹᱣ ᱠᱷᱚᱱ ᱠᱚ ᱚᱪᱚᱜ ᱟᱠᱟᱱ ᱛᱮ ᱟᱯᱱᱟᱨ ᱨᱮ ᱟᱹᱰᱤ ᱚᱠᱚᱡ ᱫᱩᱠ ᱛᱮᱠᱚ ᱥᱚᱵᱚᱜ ᱛᱟᱵ ᱟᱠᱟᱱᱟ᱾ ᱫᱷᱚᱱ ᱨᱮᱭᱟᱜ ᱫᱩᱞᱟᱹᱲ, ᱫᱷᱚᱱ ᱢᱟᱹᱞᱤᱠᱮᱢ ᱵᱮᱱᱟᱣᱮ, ᱫᱷᱚᱱ ᱨᱮᱢ ᱵᱷᱚᱨᱥᱟ᱾ ᱱᱤᱭᱟᱹ ᱯᱮᱭᱟ ᱡᱤᱱᱤᱥ ᱡᱩᱫᱤ ᱟᱢ ᱴᱷᱮᱱ ᱢᱮᱱᱟᱜ ᱠᱷᱟᱱ, ᱤᱥᱚᱨ ᱵᱟᱵᱟ ᱫᱚ ᱫᱷᱚᱱ ᱫᱚ ᱵᱟᱭ ᱮᱢᱟᱢᱟ᱾ ᱡᱩᱫᱤ ᱤᱧ ᱴᱷᱮᱱ ᱡᱩᱫᱤ ᱪᱮᱫ ᱱᱚᱛᱮ ᱫᱚ ᱫᱩᱢᱩᱨ ᱨᱟᱥᱟ ᱯᱮ ᱡᱚᱢ ᱜᱮᱭᱟ? ᱦᱮᱸ, ᱫᱩᱢᱩᱨ ᱨᱟᱥᱟ ᱯᱮ ᱠᱩᱥᱤᱭᱟᱜ ᱜᱮᱭᱟ? ᱛᱤᱱᱟᱹᱜ ᱦᱚᱲ ᱫᱩᱢᱩᱨ ᱨᱟᱥᱟ ᱯᱮ ᱠᱩᱥᱤᱭᱟᱜᱼᱟ? ᱦᱮᱸ? ᱱᱚᱜᱼᱚᱭ ᱢᱮ ᱠᱟᱹᱴᱤᱡ ᱜᱤᱫᱽᱨᱟᱹ ᱫᱚ ᱥᱮ ᱵᱟᱠᱚ ᱡᱚᱢ ᱟᱠᱟᱫ ᱪᱚ ᱪᱮᱫ ᱪᱚ, ᱵᱟᱠᱚ ᱠᱩᱥᱤᱭᱟᱜ ᱠᱟᱱᱟ᱾ ᱤᱧ ᱴᱷᱮᱱ ᱡᱩᱫᱤ ᱟᱹᱰᱤ ᱩᱛᱟᱹᱨ ᱫᱩᱢᱩᱨ ᱨᱟᱥᱟ ᱢᱮᱱᱟᱜᱼᱟ, ᱟᱨ ᱡᱟᱦᱟᱸᱭ ᱡᱩᱫᱤ ᱢᱮᱱᱫᱟ ᱫᱩᱢᱩᱨ ᱨᱟᱥᱟ ᱤᱢᱟᱹᱧ ᱢᱮ, ᱟᱨ ᱢᱤᱫᱴᱮᱡ ᱵᱷᱩᱜᱟᱹᱜ ᱴᱷᱚᱝ ᱮ ᱟᱹᱜᱩ ᱟᱠᱟᱫᱟ, ᱴᱷᱚᱝ ᱢᱚᱛᱞᱚᱵ ᱢᱤᱫᱴᱮᱡ ᱰᱟᱵᱵᱟ, ᱦᱮᱸ, ᱢᱤᱫᱴᱮᱡ ᱵᱷᱩᱜᱟᱹᱜ ᱟᱜ ᱰᱟᱵᱵᱟᱭ ᱟᱹᱜᱩ ᱟᱠᱟᱫᱟ, ᱟᱨᱮ ᱢᱤᱛᱟᱹᱧ ᱠᱟᱱᱟ, "ᱯᱟᱥᱴᱚᱨ ᱥᱟᱦᱮᱵᱽ, ᱫᱮᱱ ᱱᱚᱣᱟ ᱨᱮ ᱫᱩᱢᱩᱨ ᱨᱟᱥᱟ ᱤᱢᱟᱹᱧᱟᱹᱧ", ᱮᱢᱟᱭᱟ? ᱦᱮᱸ, ᱮᱢᱟᱭᱟᱹᱧ ᱥᱮ ᱵᱟᱹᱧ ᱮᱢᱟᱭᱟ? ᱟᱹᱰᱤ ᱩᱛᱟᱹᱨ ᱤᱧ ᱴᱷᱮᱡ ᱫᱩᱢᱩᱨ ᱨᱟᱥᱟ ᱢᱮᱱᱟᱜᱼᱟ, ᱟᱨ ᱩᱱᱤ ᱫᱩᱢᱩᱨ ᱨᱟᱥᱟ ᱡᱟᱹᱨᱩᱲᱟᱭ ᱠᱟᱱᱟ᱾ ᱢᱮᱱᱠᱷᱟᱱ ᱚᱱᱟ ᱫᱩᱢᱩᱨ ᱨᱟᱥᱟ ᱦᱟᱛᱟᱣ ᱞᱟᱹᱜᱤᱫ ᱪᱮᱫ ᱟᱹᱜᱩ ᱟᱠᱟᱫᱟ? ᱢᱤᱫᱴᱮᱡ ᱵᱷᱩᱜᱟᱹᱜ ᱵᱟᱹᱴᱤ ᱟᱹᱜᱩ ᱟᱠᱟᱫᱟ᱾ ᱟᱨᱮ ᱢᱤᱛᱟᱹᱧ ᱠᱟᱱᱟ, "ᱯᱟᱥᱴᱚᱨ, ᱫᱮᱱ ᱤᱢᱟᱹᱧ ᱢᱮ᱾" ᱵᱟᱹᱧ ᱮᱢᱟᱢᱟ᱾ ᱪᱮᱫᱟᱜ? ᱮᱱᱛᱮ ᱛᱟᱵᱚᱜᱼᱟ, ᱚᱱᱟ ᱵᱷᱩᱜᱟᱹᱜ ᱵᱟᱹᱴᱤ ᱫᱚ ᱵᱟᱹᱧ ᱯᱮᱨᱮᱡ ᱫᱟᱲᱮᱭᱟᱛᱟᱢᱟ᱾ ᱚᱱᱟᱛᱮ ᱡᱩᱫᱤ ᱤᱧ ᱴᱷᱮᱱ ᱮᱢ ᱦᱤᱡᱩᱜ ᱠᱟᱱ ᱠᱷᱟᱡ ᱫᱩᱢᱩᱨ ᱨᱟᱥᱟ ᱞᱟᱹᱜᱤᱫ, ᱢᱚᱡᱽ ᱵᱟᱹᱴᱤ ᱟᱹᱜᱩᱭ ᱢᱮ᱾ ᱤᱥᱚᱨ ᱵᱟᱵᱟ ᱫᱷᱚᱱ ᱫᱚ ᱵᱟᱭ ᱮᱢᱟᱢᱟ᱾ ᱤᱥᱚᱨ ᱵᱟᱵᱟ ᱫᱷᱚᱱ ᱮᱢᱚᱜ ᱨᱮᱱᱟᱝ ᱫᱟᱲᱮ ᱢᱮᱱᱟᱜ ᱛᱟᱭ ᱜᱮᱭᱟ᱾ ᱜᱚᱴᱟ ᱫᱷᱟᱹᱨᱛᱤ ᱫᱚ ᱩᱱᱤᱭᱟᱜ ᱠᱟᱱ ᱜᱮᱭᱟ᱾ ᱦᱟᱞᱮᱞᱩᱭᱟ᱾ ᱜᱚᱴᱟ ᱫᱷᱟᱹᱨᱛᱤ ᱫᱚ ᱩᱱᱤᱭᱟᱜ ᱠᱟᱱ ᱜᱮᱭᱟ᱾ ᱥᱮᱨᱢᱟ ᱟᱨ ᱚᱛ ᱩᱱᱤᱭᱟᱜ ᱠᱟᱱᱟ᱾ ᱱᱚᱣᱟ ᱫᱷᱟᱹᱨᱛᱤ ᱨᱮ ᱛᱤᱱᱟᱹᱜ ᱥᱚᱱᱟ, ᱪᱟᱸᱫᱤ, ᱨᱩᱯᱟᱹ ᱛᱤᱱᱟᱹᱜ ᱢᱮᱱᱟᱜᱼᱟ, ᱡᱚᱛᱚ ᱩᱱᱤᱭᱟᱜ ᱠᱟᱱ ᱜᱮᱭᱟ᱾ ᱮᱢᱚᱜ ᱨᱮᱱᱟᱝ ᱫᱟᱲᱮ ᱦᱚᱸ ᱢᱮᱱᱟᱜ ᱛᱟᱭᱟ, ᱮᱢᱚᱜ ᱨᱮᱱᱟᱝ ᱥᱟᱱᱟ ᱦᱚᱸ ᱢᱮᱱᱟᱜ ᱜᱮᱭᱟ᱾ ᱢᱮᱱᱠᱷᱟᱱ ᱵᱷᱩᱜᱟᱹᱜ ᱵᱟᱹᱴᱤᱢ ᱟᱹᱜᱩ ᱞᱮᱠᱷᱟᱡ ᱫᱚ ᱵᱟᱭ ᱮᱢᱟᱢᱟ᱾ ᱮᱱᱛᱮ ᱫᱷᱚᱱᱮᱢ ᱫᱩᱞᱟᱹᱲᱮᱫ, ᱫᱷᱚᱱ ᱨᱮᱢ ᱵᱷᱚᱨᱥᱟᱜ ᱠᱟᱱ, ᱫᱷᱚᱱ ᱢᱟᱹᱞᱤᱠᱮᱢ ᱵᱮᱱᱟᱣ ᱤᱫᱤ, ᱛᱟᱨ ᱢᱟᱱᱮ ᱟᱢ ᱫᱚ ᱵᱷᱩᱜᱟᱹᱜ ᱵᱟᱹᱴᱤᱭᱟᱱ ᱛᱮ ᱤᱥᱚᱨ ᱴᱷᱮᱡ ᱫᱷᱚᱱ ᱞᱟᱹᱜᱤᱫ ᱮᱢ ᱦᱤᱡᱩᱜ ᱠᱟᱱᱟ᱾ ᱟᱨ ᱛᱤᱥ ᱦᱚᱸ ᱤᱥᱚᱨ ᱵᱟᱵᱟ ᱫᱚ ᱵᱟᱭ ᱮᱢᱟᱢᱟ᱾ ᱚᱱᱟ ᱯᱟᱹᱦᱤᱞ ᱫᱚ ᱚᱱᱟ ᱵᱷᱩᱜᱟᱹᱜ ᱮᱥᱮᱫ ᱞᱟᱦᱟᱭ ᱢᱮ, ᱤᱱᱟᱹ ᱛᱟᱭᱚᱢ ᱦᱤᱡᱩᱜ ᱢᱮ᱾ ᱮᱴᱟᱜ ᱵᱟᱹᱴᱤ ᱵᱟᱹᱱᱩᱜ ᱛᱟᱢᱟ? ᱵᱟᱹᱱᱩᱜ ᱛᱤᱧᱟᱹ ᱯᱟᱥᱴᱚᱨ᱾ ᱴᱷᱤᱠ ᱜᱮᱭᱟ, ᱚᱱᱟ ᱵᱷᱩᱜᱟᱹᱜ ᱮᱥᱮᱫ ᱞᱟᱦᱟᱭ ᱢᱮ᱾ ᱤᱫᱤᱭ ᱢᱮ, ᱡᱟᱦᱟᱸ ᱨᱮ ᱮᱥᱮᱫ ᱦᱚᱪᱚᱭ ᱢᱮ, ᱮᱥᱮᱫ ᱞᱟᱦᱟᱭ ᱢᱮ, ᱤᱱᱟᱹ ᱛᱟᱭᱚᱢ ᱤᱧ ᱴᱷᱮᱡ ᱦᱤᱡᱩᱜ ᱢᱮ, ᱛᱚᱵᱮᱧ ᱮᱢᱟᱢᱟ᱾ ᱤᱥᱚᱨ ᱵᱟᱵᱟ ᱦᱚᱸᱭ ᱢᱮᱱᱫᱟ, ᱯᱟᱹᱦᱤᱞ ᱫᱚ ᱚᱱᱟ ᱮᱥᱮᱫ ᱯᱮ ᱟᱨ ᱤᱱᱟᱹ ᱛᱟᱭᱚᱢ ᱦᱤᱡᱩᱜ ᱯᱮ᱾ ᱫᱷᱚᱱ ᱨᱮ ᱵᱷᱚᱨᱥᱟᱜ ᱵᱟᱹᱜᱤᱭᱟᱜ ᱯᱮ, ᱫᱷᱚᱱ ᱨᱮᱱᱟᱝ ᱞᱟᱞᱚᱪ ᱵᱟᱹᱜᱤᱭᱟᱜ ᱯᱮ, ᱟᱨ ᱫᱷᱚᱱ ᱟᱯᱮ ᱨᱮᱱ ᱢᱟᱹᱞᱤᱠ ᱟᱞᱚᱯᱮ ᱵᱮᱱᱟᱣᱮᱭᱟ, ᱟᱨ ᱤᱧ ᱴᱷᱮᱱ ᱦᱤᱡᱩᱜ ᱯᱮ ᱟᱨ ᱧᱮᱞ ᱯᱮ, ᱥᱮᱨᱢᱟ ᱨᱮᱱᱟᱝ ᱫᱩᱣᱟᱹᱨ ᱠᱚ ᱡᱷᱤᱡ ᱠᱟᱛᱮ ᱤᱧᱤᱧ ᱵᱷᱚᱨᱫᱟᱱᱤᱧ ᱮᱢᱟ ᱯᱮ ᱠᱟᱱᱟ ᱥᱮ ᱵᱟᱝ᱾ ᱛᱚᱵᱮ ᱯᱟᱹᱦᱤᱞ ᱠᱟᱛᱷᱟ ᱪᱮᱫ? ᱟᱵᱚᱣᱟᱜ ᱚᱱᱟ ᱵᱷᱩᱜᱟᱹᱜ ᱮᱥᱮᱫ ᱦᱩᱭᱩᱜᱼᱟ᱾ ᱦᱟᱞᱮᱞᱩᱭᱟ᱾ ᱪᱮᱫ ᱮᱥᱮᱫ ᱦᱩᱭᱩᱜᱼᱟ? ᱡᱚᱛᱚ ᱦᱚᱲ ᱵᱚᱱ ᱨᱚᱲᱟ, ᱪᱮᱫ ᱮᱥᱮᱫ ᱦᱩᱭᱩᱜᱼᱟ? ᱵᱷᱩᱜᱟᱹᱜ ᱮᱥᱮᱫ ᱦᱩᱭᱩᱜᱼᱟ᱾ ᱟᱨ ᱚᱱᱟ ᱵᱷᱩᱜᱟᱹᱜ ᱫᱚ ᱪᱮᱫ ᱠᱟᱱᱟ? ᱫᱷᱚᱱ ᱨᱮᱭᱟᱜ ᱞᱟᱞᱚᱪ ᱥᱮ ᱫᱷᱚᱱ ᱫᱩᱞᱟᱹᱲ᱾ ᱫᱚᱥᱨᱟᱱᱟᱜ ᱵᱷᱩᱜᱟᱹᱜ, ᱫᱷᱚᱱ ᱨᱮ ᱵᱷᱚᱨᱥᱟ᱾ ᱛᱮᱥᱟᱨᱟᱜ ᱵᱷᱩᱜᱟᱹᱜ, ᱫᱷᱚᱱ ᱢᱟᱹᱞᱤᱠ ᱵᱮᱱᱟᱣᱮ᱾ ᱢᱟᱥᱮ ᱵᱚᱱ ᱫᱤᱥᱟᱹ ᱨᱩᱣᱟᱹᱲᱟ, ᱡᱚᱛᱚ ᱠᱷᱚᱱ ᱯᱟᱹᱦᱤᱞᱟᱜ ᱵᱷᱩᱜᱟᱹᱜ ᱪᱮᱫ ᱠᱟᱱᱟ? ᱫᱷᱚᱱ ᱫᱩᱞᱟᱹᱲᱮ, ᱫᱷᱚᱱ, ᱯᱚᱭᱥᱟ ᱴᱟᱠᱟ ᱫᱩᱞᱟᱹᱲ, ᱚᱱᱟᱴᱟᱜ ᱵᱷᱩᱜᱟᱹᱜ ᱮᱥᱮᱫ ᱦᱩᱭᱩᱜᱼᱟ᱾ ᱫᱚᱥᱟᱨᱟᱜ ᱵᱷᱩᱜᱟᱹᱜ, ᱫᱷᱚᱱ ᱨᱮ ᱟᱞᱚᱵᱚᱱ ᱵᱷᱚᱨᱥᱟ᱾ ᱟᱹᱰᱤ ᱵᱷᱟᱜᱮ, ᱞᱟᱦᱟ ᱨᱮᱱ ᱟᱹᱰᱤ ᱢᱚᱡᱽ ᱯᱮ ᱨᱚᱲ ᱮᱫᱟ᱾ ᱛᱮᱥᱟᱨᱟᱜ ᱵᱷᱩᱜᱟᱹᱜ, ᱫᱷᱚᱱ ᱢᱟᱹᱞᱤᱠ ᱟᱞᱚᱯᱮ ᱵᱮᱱᱟᱣᱮᱭᱟ᱾ ᱱᱚᱣᱟ ᱤᱞᱟᱹᱫ ᱞᱟᱦᱟᱭ ᱯᱮ, ᱱᱚᱣᱟ ᱪᱟᱵᱟ ᱞᱟᱦᱟᱭ ᱯᱮ, ᱤᱱᱟᱹ ᱛᱟᱭᱚᱢ ᱦᱤᱡᱩᱜ ᱯᱮ᱾ ᱢᱮᱱᱠᱷᱟᱱ ᱮᱠᱮᱱ ᱤᱱᱟᱹ ᱢᱚᱛᱚ ᱛᱮᱫᱚ ᱵᱟᱝ, ᱟᱨ ᱢᱤᱫᱴᱮᱡ ᱡᱤᱱᱤᱥ ᱪᱮᱠᱟ ᱟᱵᱚᱭ ᱢᱮᱛᱟ ᱵᱚᱱ ᱠᱟᱱᱟ᱾ ᱫᱮᱞᱟ ᱵᱚᱱ ᱪᱟᱞᱟᱜᱼᱟ, ᱚᱱᱟ ᱵᱚᱱ ᱧᱮᱞᱟ᱾ ᱮᱠᱮᱱ ᱱᱤᱭᱟᱹ ᱮᱥᱮᱫ ᱢᱚᱛᱚ ᱛᱮᱫᱚ ᱵᱟᱝ, ᱫᱷᱚᱱ ᱨᱮᱭᱟᱜ ᱵᱚᱨᱫᱟᱱ ᱠᱚ ᱞᱟᱹᱜᱤᱫ ᱢᱤᱫ ᱵᱟᱨ ᱱᱤᱭᱚᱢ ᱠᱚ ᱢᱮᱱᱟᱜᱼᱟ ᱤᱥᱚᱨᱟᱜ᱾ ᱳᱠᱮ, ᱤᱥᱥᱚᱨ ᱵᱟᱵᱟ ᱱᱚᱣᱟ ᱫᱷᱟᱹᱨᱛᱤ ᱨᱮ ᱟᱭᱢᱟ ᱨᱚᱠᱚᱢ ᱱᱤᱭᱚᱢᱮ ᱵᱮᱱᱟᱣ ᱟᱠᱟᱫᱟ, ᱦᱮᱸ ᱥᱮ ᱵᱟᱝ? ᱟᱹᱰᱤ ᱨᱚᱠᱚᱢ ᱱᱤᱭᱚᱢᱮ ᱵᱮᱱᱟᱣ ᱟᱠᱟᱫᱟ, ᱟᱨ ᱚᱱᱟ ᱱᱤᱭᱚᱢ ᱞᱮᱠᱟ ᱛᱮᱜᱮ ᱫᱷᱟᱹᱨᱛᱤ ᱫᱚ ᱪᱟᱞᱟᱜ ᱠᱟᱱᱟ᱾ ᱟᱨ ᱫᱷᱟᱹᱨᱛᱤ ᱨᱮᱭᱟᱜ ᱫᱷᱚᱱ ᱨᱮᱭᱟᱜ ᱵᱚᱨᱫᱟᱱ ᱠᱚᱦᱚᱸ ᱧᱟᱢ ᱞᱟᱹᱜᱤᱫ ᱢᱤᱫ ᱵᱟᱨ ᱱᱤᱭᱚᱢ ᱠᱚ ᱯᱟᱞᱚᱱ ᱡᱟᱹᱨᱩᱲ ᱠᱟᱱᱟ᱾ ᱚᱱᱟ ᱱᱤᱭᱚᱢ ᱵᱟᱢ ᱢᱟᱱᱟᱣ ᱞᱮᱠᱷᱟᱡ, ᱚᱱᱟ ᱱᱤᱭᱚᱢ ᱞᱮᱠᱟᱛᱮ ᱵᱟᱢ ᱪᱟᱞᱟᱣ ᱞᱮᱱᱠᱷᱟᱡ, ᱟᱢ ᱫᱚ ᱫᱷᱚᱱ ᱫᱚ ᱵᱟᱢ ᱧᱟᱢ ᱫᱟᱲᱮᱭᱟᱜᱼᱟ᱾ ᱫᱮᱞᱟ ᱵᱚᱱ ᱪᱟᱞᱟᱜᱼᱟ ᱫᱚᱥᱟᱨ ᱠᱚᱨᱤᱱᱛᱷᱤ ᱠᱚ, ᱚᱱᱟ ᱨᱮᱱᱟᱝ 9 ᱦᱟᱹᱴᱤᱧ ᱨᱮᱱᱟᱝ 6 ᱠᱟᱹᱞᱤ ᱠᱷᱚᱱ ᱵᱚᱱ ᱯᱟᱲᱦᱟᱣᱟ᱾ ᱡᱟᱦᱟᱸᱭ ᱴᱷᱮᱡ ᱡᱩᱫᱤ ᱟᱯᱮ ᱴᱷᱮᱡ ᱵᱟᱭᱵᱮᱞ ᱢᱮᱱᱟᱜ ᱠᱷᱟᱱ, ᱫᱚᱥᱟᱨ ᱠᱚᱨᱤᱱᱛᱷᱤ ᱠᱚ, ᱚᱱᱟ ᱨᱮᱱᱟᱝ 9 ᱦᱟᱹᱴᱤᱧ ᱨᱮᱱᱟᱝ 6 ᱠᱟᱹᱞᱤ ᱠᱷᱚᱱ ᱞᱟᱦᱟ ᱥᱮᱫ ᱵᱚᱱ ᱯᱟᱲᱦᱟᱣ ᱤᱫᱤᱭᱟ᱾ ᱱᱚᱰᱮ ᱢᱮᱱ ᱮᱫᱟ, ᱱᱚᱣᱟ ᱵᱟᱰᱟᱭ ᱠᱟᱜ ᱯᱮ, ᱚᱠᱚᱭ ᱠᱚᱨᱚᱡ ᱢᱚᱴᱚᱡ ᱠᱟᱛᱮᱭᱮ ᱮᱨ, ᱩᱱᱤ ᱫᱚ ᱠᱚᱨᱚᱡ ᱢᱚᱴᱚᱡ ᱠᱟᱛᱮ ᱜᱮ ᱤᱨ ᱦᱚᱸᱭ ᱤᱨᱟ᱾ ᱟᱨ ᱚᱠᱚᱭ ᱰᱷᱮᱨᱮ ᱮᱨ, ᱩᱱᱤ ᱫᱚ ᱰᱷᱮᱨ ᱜᱮᱭᱮ ᱤᱨ ᱦᱚᱸᱭ ᱤᱨᱟ᱾ ᱳᱠᱮ? ᱛᱤᱱᱟᱹᱜ ᱦᱚᱲ ᱯᱮ ᱮᱨ ᱟᱯᱷᱚᱨ ᱮᱫᱟ ᱱᱤᱭᱟᱹ ᱠᱚ ᱫᱤᱱ? ᱱᱤᱭᱟᱹ ᱠᱚ ᱫᱤᱱ ᱜᱮ ᱟᱯᱮ ᱥᱮᱫ ᱯᱮ ᱮᱨ ᱟᱯᱷᱚᱨᱟ ᱥᱮ ᱪᱮᱫ ᱞᱮᱠᱟ? ᱮᱨ ᱟᱯᱷᱚᱨ ᱠᱮᱫᱟ ᱯᱮ? ᱦᱮᱸ? ᱢᱟᱥᱮ ᱛᱤᱱᱟᱹᱜ ᱮᱢ ᱮᱨ ᱠᱮᱫ ᱛᱟᱞᱟᱝᱟ? ᱢᱟᱥᱮ ᱞᱟᱹᱭᱟᱹᱧ ᱢᱮ᱾ 6 ᱠᱮᱡᱤ ᱜᱟᱱ᱾ ᱳᱠᱮ᱾ ᱟᱨ ᱛᱤᱱᱟᱹᱜ ᱯᱮ ᱮᱨ ᱠᱟᱫᱟ? ᱢᱟᱥᱮ ᱡᱟᱦᱟᱸᱭ ᱵᱟᱹᱲᱛᱤ, ᱩᱱᱤ ᱠᱷᱚᱡ ᱵᱟᱹᱲᱛᱤ ᱯᱮ ᱮᱨ ᱠᱟᱫᱟ? ᱢᱟ ᱞᱟᱹᱭ ᱛᱟᱵᱚᱱ ᱯᱮ, ᱛᱤᱱᱟᱹᱜ ᱯᱮ ᱮᱨ ᱠᱮᱫᱟ? 6 ᱠᱮᱡᱤ ᱠᱷᱚᱡ ᱵᱟᱹᱲᱛᱤ ᱡᱟᱦᱟᱸᱭ ᱯᱮ ᱮᱨ ᱠᱟᱫᱟ? ᱟᱢ ᱛᱤᱱᱟᱹᱜ? 10 ᱠᱮᱡᱤ? 10 ᱠᱮᱡᱤ? ᱵᱟᱯ ᱨᱮ ᱵᱟᱯ, 10 ᱠᱮᱡᱤ᱾ ᱩᱱᱤ ᱠᱷᱚᱡ ᱵᱟᱹᱲᱛᱤ ᱡᱟᱦᱟᱸᱭ ᱯᱮ ᱮᱨ ᱠᱟᱫᱟ? ᱛᱚᱵᱮ ᱱᱩᱭ ᱫᱚ 5 ᱠᱮᱡᱤ ᱮᱨ ᱠᱟᱫᱟ ᱟᱨ ᱟᱢ ᱫᱚ 10 ᱠᱮᱡᱤ, 6 ᱠᱮᱡᱤᱢ ᱮᱨ ᱠᱟᱫᱟ, ᱟᱢ ᱫᱚ 10 ᱠᱮᱡᱤ᱾ ᱚᱠᱚᱭ ᱵᱟᱹᱲᱛᱤ ᱠᱤᱱ ᱤᱨᱟ? 10 ᱠᱮᱡᱤ ᱣᱟᱞᱟ᱾ ᱟᱹᱰᱤ ᱥᱤᱢᱯᱚᱞ ᱡᱤᱱᱤᱥ᱾ ᱥᱟᱥᱛᱨᱚ ᱨᱮ ᱪᱮᱫ ᱮ ᱢᱮᱱᱫᱟ? ᱱᱚᱰᱮ ᱢᱮᱱ ᱮᱫᱟ, ᱱᱚᱣᱟ ᱵᱟᱰᱟᱭ ᱠᱟᱜ ᱯᱮ, ᱚᱠᱚᱭ ᱠᱚᱨᱚᱡ ᱢᱚᱴᱚᱡ ᱠᱟᱛᱮ ᱮᱨ, ᱩᱱᱤ ᱫᱚ ᱠᱚᱨᱚᱡ ᱢᱚᱴᱚᱡ ᱠᱟᱛᱮ ᱜᱮ ᱤᱨ ᱦᱚᱸᱭ ᱤᱨᱟ, ᱟᱨ ᱚᱠᱚᱭ ᱰᱷᱮᱨ ᱮ ᱮᱨ, ᱩᱱᱤ ᱫᱚ ᱰᱷᱮᱨ ᱜᱮ ᱤᱨᱟ᱾ ᱮᱨᱚᱜ ᱟᱨ ᱤᱨᱚᱜ ᱫᱚ ᱵᱷᱚᱨᱫᱟᱱ ᱨᱮᱭᱟᱜ ᱪᱤᱱᱦᱟᱹ ᱠᱟᱱᱟ᱾ ᱮᱨᱚᱜ ᱟᱨ ᱤᱨᱚᱜ ᱫᱚ ᱵᱷᱚᱨᱫᱟᱱ ᱨᱮᱭᱟᱜ ᱪᱤᱱᱦᱟᱹ ᱠᱟᱱᱟ᱾ 6 ᱠᱮᱡᱤᱢ ᱮᱨ ᱠᱮᱫᱟ, 10 ᱠᱮᱡᱤᱢ ᱮᱨ ᱠᱮᱫᱟ, ᱛᱤᱱᱟᱹᱜ ᱜᱟᱱ ᱵᱮᱱ ᱤᱨᱟ? ᱢᱟᱥᱮ ᱟᱪᱪᱷᱟ, ᱦᱩᱫᱤᱥ ᱵᱮᱱ, ᱛᱤᱱᱟᱹᱜ ᱜᱟᱱ ᱵᱮᱱ ᱤᱨᱟ? ᱮᱠᱮᱱ 6 ᱠᱮᱡᱤ ᱜᱮᱵᱮᱱ ᱤᱨᱟ? ᱚᱱᱟ ᱵᱟᱹᱲᱛᱤᱜᱼᱟ ᱥᱮ ᱵᱟᱝ ᱵᱟᱹᱲᱛᱤᱜᱼᱟ? 6 ᱠᱮᱡᱤ ᱡᱩᱫᱤ ᱮᱨ ᱠᱮᱫᱟ, 10 ᱠᱮᱡᱤ ᱡᱩᱫᱤ ᱠᱤᱱ ᱮᱨ ᱠᱮᱫᱟ, ᱚᱱᱟ ᱫᱚ ᱵᱟᱹᱲᱛᱤᱜᱼᱟ ᱥᱮ ᱵᱟᱝ ᱵᱟᱹᱲᱛᱤᱜᱼᱟ? ᱵᱟᱹᱲᱛᱤᱜᱼᱟ᱾ ᱢᱤᱫᱴᱮᱡ ᱦᱩᱲᱩ ᱨᱚᱦᱚᱭ ᱠᱮᱫᱟ, ᱚᱱᱟ ᱠᱷᱚᱡ ᱜᱮᱞᱮ ᱩᱰᱩᱠᱚᱜᱼᱟ, ᱛᱤᱱᱟᱹᱜ ᱡᱟᱝ ᱚᱱᱟ ᱨᱮ ᱛᱟᱦᱮᱱᱟ? ᱢᱚᱴᱟᱢᱩᱴᱤ, ᱦᱮᱸ? 60-70 ᱴᱤ ᱜᱟᱱ᱾ ᱢᱤᱫᱴᱮᱡ ᱡᱟᱝ ᱫᱚ ᱛᱤᱱᱟᱹᱜ, 6 ᱢᱟᱹᱦᱱᱟᱹ ᱛᱮ ᱛᱤᱱᱟᱹᱜ ᱫᱚᱵᱚᱲ ᱵᱟᱲᱦᱟᱣ ᱮᱱᱟ? 60-70 ᱫᱚᱵᱚᱲ ᱵᱟᱲᱦᱟᱣ ᱮᱱᱟ᱾ ᱛᱚᱵᱮ ᱮᱨᱚᱜ ᱟᱨ ᱤᱨᱚᱜ ᱫᱚ ᱵᱷᱚᱨᱫᱟᱱ ᱨᱮᱱᱟᱝ ᱢᱤᱫᱴᱮᱡ ᱪᱤᱱᱦᱟᱹ ᱠᱟᱱᱟ᱾ ᱟᱨ ᱱᱚᱣᱟ ᱩᱱᱟᱹᱜ ᱫᱚ ᱚᱠᱚᱭᱮ ᱜᱮᱞᱮ ᱵᱤᱞᱤ ᱦᱚᱪᱚᱭᱮᱫᱟ? ᱤᱥᱚᱨ ᱵᱟᱵᱟ᱾ ᱥᱮ ᱢᱟᱦᱟᱥᱚᱭ, ᱟᱢ ᱪᱟᱞᱟᱣ ᱠᱟᱛᱮ ᱚᱸᱰᱮ ᱮᱠᱫᱚᱢ ᱵᱤᱱᱤ ᱛᱮ ᱱᱚᱝᱠᱟᱢ ᱮᱣᱮᱨᱟ, ᱦᱮᱸ, ᱡᱮᱢᱚᱱ ᱰᱷᱮᱨ ᱧᱚᱜ ᱤᱭᱟᱹ ᱡᱚᱜ, ᱦᱮᱸ? ᱥᱮ ᱚᱱᱟ ᱵᱮᱲᱦᱟᱭ ᱛᱮᱢ ᱧᱤᱨ ᱟᱹᱪᱩᱨᱚᱜᱼᱟ, ᱦᱮᱸ, ᱠᱩᱪᱩᱲ ᱟᱹᱪᱩᱨ ᱢᱮ, ᱠᱩᱪᱩᱲ ᱟᱹᱪᱩᱨ ᱢᱮ, ᱠᱩᱪᱩᱲ ᱟᱹᱪᱩᱨ ᱢᱮ, ᱡᱮᱢᱚᱱ ᱰᱷᱮᱨ, ᱦᱮᱸ᱾ ᱡᱟᱦᱟᱸ ᱛᱤᱱᱟᱹᱜ ᱜᱮᱢ ᱫᱚᱱ ᱠᱩᱪᱩᱲ, ᱡᱟᱦᱟᱸ ᱛᱤᱱᱟᱹᱜ ᱜᱮᱢ ᱮᱣᱮᱨ, ᱮᱱ ᱨᱮᱦᱚᱸ ᱤᱥᱚᱨ ᱵᱟᱵᱟ ᱡᱩᱫᱤ ᱵᱟᱭ ᱵᱷᱚᱨᱟᱜ ᱠᱷᱟᱡ ᱫᱚ ᱚᱱᱟ ᱫᱚ ᱵᱟᱝ ᱵᱟᱲᱦᱟᱜ ᱛᱟᱢᱟ᱾ ᱱᱚᱰᱮᱭ ᱢᱮᱱ ᱮᱫᱟ, ᱡᱩᱫᱤ ᱮᱨᱚᱜ ᱟᱨ ᱤᱨᱚᱜ ᱫᱚ ᱢᱤᱫᱴᱮᱡ ᱵᱷᱚᱨᱫᱟᱱ ᱨᱮᱱᱟᱜ ᱢᱤᱫᱴᱮᱡ ᱪᱤᱱᱦᱟᱹ ᱠᱟᱱᱟ, ᱥᱤᱢᱵᱚᱞ ᱠᱟᱱᱟ᱾ ᱮᱨᱚᱜ ᱫᱚ ᱡᱚᱛᱚ ᱦᱚᱲ ᱜᱮ ᱦᱩᱭᱩᱜ ᱛᱟᱵᱚᱱ ᱜᱮᱭᱟ, ᱦᱮᱸ ᱥᱮ ᱵᱟᱝ? ᱡᱚᱛᱚ ᱦᱚᱲ ᱜᱮᱯᱮ ᱮᱨ ᱜᱮᱭᱟ, ᱦᱮᱸ ᱥᱮ ᱵᱟᱝ? ᱨᱮᱸᱜᱮᱡ ᱦᱚᱲ ᱱᱚᱰᱮ ᱛᱤᱱᱟᱹᱜ ᱦᱚᱲ ᱢᱮᱱᱟᱜ ᱯᱮᱭᱟ? ᱡᱩᱫᱤ ᱨᱮᱸᱜᱮᱡ ᱦᱚᱲ, ᱟᱯᱮ ᱯᱮ ᱮᱨᱟ ᱥᱮ ᱵᱟᱝ? ᱴᱷᱤᱠ ᱜᱮᱭᱟ, ᱱᱩᱭ 6 ᱠᱮᱡᱤ ᱮᱨ ᱠᱮᱫᱟ, ᱟᱢ ᱠᱚᱢ ᱥᱮ ᱠᱚᱢ 2 ᱠᱮᱡᱤᱢ ᱮᱨᱟ, ᱢᱮᱱᱠᱷᱟᱱ ᱮᱨ ᱛᱚᱢ ᱮᱨᱟ? ᱵᱟᱝ ᱵᱟᱹᱵᱩ, ᱟᱞᱮ ᱫᱚᱞᱮ ᱨᱮᱸᱜᱮᱡ ᱜᱮᱭᱟ, ᱱᱤᱭᱟᱹ ᱵᱚᱪᱷᱚᱨ ᱫᱚ ᱵᱟᱞᱮ ᱮᱨ ᱫᱟᱲᱮᱭᱟᱜᱼᱟ᱾ ᱚᱱᱠᱟ ᱦᱩᱭᱩᱜᱼᱟ? ᱵᱟᱝ ᱦᱩᱭᱩᱜᱼᱟ᱾ ᱯᱟᱧᱪᱟ ᱟᱹᱜᱩ ᱠᱟᱛᱮ ᱦᱚᱸᱢ ᱮᱨ ᱫᱚᱢ ᱮᱨ ᱜᱮᱭᱟ᱾ ᱮᱱᱛᱮᱢ ᱵᱟᱰᱟᱭᱟ, ᱵᱟᱢ ᱮᱨ ᱞᱮᱠᱷᱟᱱ ᱵᱟᱢ ᱤᱨ ᱫᱟᱲᱮᱭᱟᱜᱼᱟ᱾ ᱵᱟᱢ ᱮᱨ ᱞᱮᱠᱷᱟᱱ ᱵᱟᱢ ᱤᱨ ᱫᱟᱲᱮᱭᱟᱜᱼᱟ᱾ ᱦᱟᱞᱟᱝᱠᱤ ᱢᱤᱫ ᱵᱟᱨ ᱦᱚᱲ ᱵᱤᱱᱟᱹ ᱮᱨ ᱛᱮᱦᱚᱸ ᱠᱚ ᱤᱨᱟ, ᱟᱨ ᱩᱱᱠᱩ ᱫᱚ ᱮᱴᱟᱜ ᱦᱚᱲᱟᱜ ᱠᱷᱮᱛ ᱨᱮᱠᱚ ᱤᱨᱟ᱾ ᱟᱨ ᱩᱱᱠᱩ ᱫᱚ ᱪᱤᱞᱤ ᱵᱚᱱ ᱢᱮᱛᱟ ᱠᱚᱣᱟ? ᱠᱩᱢᱵᱽᱲᱩ ᱵᱚᱱ ᱢᱮᱛᱟ ᱠᱚᱣᱟ᱾ ᱟᱹᱰᱤ ᱩᱛᱟᱹᱨ ᱠᱩᱢᱵᱽᱲᱩ ᱢᱮᱱᱟᱜ ᱠᱚᱣᱟ᱾ ᱢᱮᱱᱠᱷᱟᱱ ᱤᱥᱚᱨ ᱵᱟᱵᱟ ᱫᱚ ᱠᱩᱢᱵᱽᱲᱩ ᱠᱟᱛᱮ ᱠᱤᱥᱟᱹᱬ ᱵᱚᱱ ᱫᱚ ᱵᱟᱝ ᱥᱟᱱᱟᱭᱮᱫᱮ ᱠᱟᱱᱟ᱾ ᱦᱟᱞᱮᱞᱩᱭᱟ᱾ ᱤᱥᱚᱨ ᱵᱟᱵᱟ ᱫᱚ ᱵᱤᱱᱟᱹ ᱮᱨ ᱠᱟᱛᱮᱢ ᱤᱨ, ᱚᱱᱟ ᱫᱚ ᱵᱟᱭ ᱠᱩᱥᱤᱭᱟᱜᱼᱟ᱾ ᱯᱟᱹᱦᱤᱞ ᱟᱢ ᱮᱨ ᱢᱮ, ᱤᱱᱟᱹ ᱛᱟᱭᱚᱢ ᱜᱮ ᱤᱨ ᱢᱮ᱾ ᱵᱟᱝ, ᱤᱧ ᱫᱚ ᱵᱟᱹᱧ ᱮᱨᱟ, ᱦᱟᱹᱱᱤᱭᱟᱜ ᱤᱧ ᱤᱨ ᱟᱹᱜᱩᱭᱟ᱾ ᱤᱥᱚᱨ ᱵᱟᱵᱟ ᱫᱚ ᱵᱟᱭ ᱠᱩᱥᱤᱭᱟᱜᱼᱟ᱾ ᱛᱤᱱᱟᱹᱜ ᱠᱩᱢᱵᱽᱲᱩ ᱠᱚ ᱢᱮᱱᱟᱜ ᱠᱚᱣᱟ, ᱛᱤᱱᱟᱹᱜ ᱠᱚ ᱞᱩᱴ ᱮᱫᱟ, ᱤᱥᱚᱨ ᱵᱟᱵᱟ ᱫᱚ ᱵᱟᱭ ᱠᱩᱥᱤᱭᱟᱠᱚ ᱠᱟᱱᱟ᱾ ᱟᱹᱰᱤ ᱩᱛᱟᱹᱨ ᱦᱚᱲ ᱫᱚ ᱫᱷᱚᱨᱚᱢ, ᱤᱥᱚᱨ ᱵᱟᱵᱟᱣᱟᱜ ᱧᱩᱛᱩᱢ ᱧᱩᱢ ᱠᱟᱛᱮ ᱜᱮ ᱠᱚ ᱞᱩᱴᱟ᱾ ᱟᱨ ᱠᱚ ᱢᱮᱱᱟ, "ᱦᱟᱭ ᱨᱮ", ᱟᱨᱦᱚᱸ ᱦᱮᱡ ᱠᱟᱛᱮ ᱠᱚ ᱟᱹᱰᱤ ᱩᱛᱟᱹᱨ ᱠᱚ ᱯᱩᱡᱟᱹ ᱯᱟᱴᱟ, ᱡᱮᱢᱚᱱ ᱟᱨᱦᱚᱸ ᱵᱟᱹᱲᱛᱤ ᱦᱤᱡᱩᱜ ᱠᱟᱱ ᱫᱤᱱ ᱨᱮ ᱠᱩᱢᱵᱽᱲᱩ ᱞᱟᱹᱜᱤᱫ ᱮ ᱜᱚᱲᱚ ᱟᱠᱚ᱾ ᱩᱱᱠᱩ ᱫᱚ ᱥᱟᱹᱨᱤ ᱤᱥᱥᱚᱨ ᱫᱚᱠᱚ ᱵᱟᱝ ᱠᱟᱱᱟ᱾ ᱥᱟᱹᱨᱤ ᱤᱥᱥᱚᱨ ᱫᱚ ᱩᱱᱤ ᱠᱟᱱᱟ ᱡᱟᱦᱟᱸᱭ ᱫᱚ ᱠᱩᱢᱵᱽᱲᱩ ᱫᱚ ᱦᱤᱨᱠᱷᱟᱹᱣᱟ, ᱠᱩᱢᱵᱽᱲᱩ ᱫᱚ ᱵᱟᱭ ᱠᱩᱥᱤᱭᱟᱜ᱾ ᱛᱚᱵᱮ ᱡᱟᱦᱟᱸᱭ ᱮᱨ, ᱩᱱᱤᱜᱮ ᱤᱨ ᱦᱚᱸᱭ ᱤᱨ ᱫᱟᱲᱮᱭᱟᱜᱼᱟ᱾ ᱱᱚᱣᱟ ᱵᱚᱱ ᱧᱮᱞ ᱠᱮᱫᱟ᱾ ᱟᱨ ᱠᱚᱨᱚᱡ ᱢᱚᱴᱚᱡ ᱛᱮ ᱠᱟᱛᱮ ᱡᱩᱫᱤ ᱢᱤᱫ ᱦᱚᱲᱮ ᱮᱨ ᱞᱮᱠᱷᱟᱱ ᱫᱚ ᱠᱚᱨᱚᱡ ᱢᱚᱴᱚᱡ ᱠᱟᱛᱮ ᱜᱮ ᱤᱨ ᱦᱚᱸᱭ ᱤᱨᱟ᱾ ᱟᱨ ᱡᱟᱦᱟᱸᱭ ᱵᱟᱹᱲᱛᱤ ᱮᱨ ᱠᱮᱫ, ᱛᱚᱵᱮ ᱩᱱᱤ ᱫᱚ ᱵᱟᱹᱲᱛᱤ ᱜᱮ ᱤᱨ ᱦᱚᱸᱭ ᱤᱨᱟ᱾ ᱛᱚᱵᱮ ᱱᱚᱰᱮ ᱫᱚ ᱥᱟᱥᱛᱨᱚ ᱨᱮᱱᱟᱜ ᱠᱟᱛᱷᱟ ᱱᱚᱰᱮ ᱚᱠᱟ ᱵᱚᱱ ᱯᱟᱲᱦᱟᱣ ᱠᱮᱫ, ᱱᱚᱣᱟ ᱫᱚ ᱮᱨᱚᱜ ᱟᱨ ᱤᱨᱚᱜ ᱵᱟᱵᱚᱫ ᱮ ᱜᱟᱞᱢᱟᱨᱟᱜ ᱠᱟᱱᱟ? ᱵᱟᱝ, ᱮᱨᱚᱜ ᱟᱨ ᱤᱨᱚᱜ ᱵᱟᱵᱚᱫ ᱫᱚ ᱱᱚᱰᱮ ᱫᱚ ᱵᱟᱭ ᱜᱟᱞᱢᱟᱨᱟᱜ ᱠᱟᱱᱟ᱾ ᱛᱚᱵᱮ ᱪᱮᱫ ᱮ ᱜᱟᱞᱢᱟᱨᱟᱜ ᱠᱟᱱᱟ? ᱯᱟᱹᱦᱤᱞ ᱱᱚᱣᱟᱭ ᱵᱩᱡᱽ ᱦᱚᱪᱚ ᱠᱮᱫ ᱵᱚᱱᱟ, ᱮᱨᱚᱜ ᱟᱨ ᱤᱨᱚᱜ ᱨᱮᱱᱟᱜ ᱢᱤᱫᱴᱮᱱ ᱵᱷᱮᱫ ᱠᱟᱛᱷᱟᱭ ᱞᱟᱹᱭᱟᱫ ᱵᱚᱱᱟ᱾ ᱵᱷᱮᱫ ᱠᱟᱛᱷᱟ ᱪᱮᱫ ᱮ ᱞᱟᱹᱭᱟᱫ ᱵᱚᱱᱟ? ᱮᱨᱚᱜ ᱫᱚ ᱛᱷᱚᱲᱟᱢ ᱮᱨ ᱠᱷᱟᱱ ᱛᱷᱚᱲᱟ ᱜᱮᱢ ᱤᱨᱟ, ᱵᱟᱹᱲᱛᱤᱢ ᱮᱨ ᱠᱷᱟᱱ ᱵᱟᱹᱲᱛᱤ ᱜᱮ ᱮᱨᱟ᱾ ᱮᱨᱚᱜ ᱫᱚ ᱡᱚᱛᱚ ᱦᱚᱲ ᱜᱮᱵᱚᱱ ᱮᱨᱟ᱾ ᱟᱨ ᱛᱚᱵᱮ ᱡᱩᱫᱤ 7 ᱠᱟᱹᱞᱤ ᱨᱮᱵᱚᱱ ᱯᱟᱲᱦᱟᱣ ᱞᱮᱠᱷᱟᱱ, ᱫᱚᱥᱟᱨ ᱠᱚᱨᱤᱱᱛᱷᱤ, ᱚᱱᱟ ᱨᱮᱱᱟᱝ 9 ᱦᱟᱹᱴᱤᱧ ᱨᱮᱱᱟᱝ 7 ᱠᱟᱹᱞᱤ, ᱱᱚᱰᱮ ᱫᱚ ᱢᱤᱢᱤᱫ ᱦᱚᱲ ᱢᱚᱱ ᱨᱮ ᱚᱠᱟᱴᱟᱜ ᱮ ᱜᱚᱴᱟᱣ ᱟᱠᱟᱫ, ᱚᱱᱟᱭ ᱚᱱᱠᱟᱭ ᱢᱟ᱾ ᱚᱠᱚᱭ ᱦᱚᱸ ᱢᱚᱱ ᱫᱩᱠ ᱠᱟᱛᱮ ᱟᱞᱚᱭ ᱮᱢᱚᱜ ᱢᱟ, ᱮᱱᱛᱮ ᱠᱷᱟᱨᱥᱟᱞᱟ ᱢᱚᱱ ᱛᱮ ᱮᱢᱚᱜ ᱠᱟᱱᱤᱡ ᱜᱮ ᱤᱥᱥᱚᱨ ᱫᱚᱭ ᱫᱩᱞᱟᱹᱲ ᱤᱫᱤᱭᱟ᱾ ᱛᱚᱵᱮ ᱱᱚᱰᱮ ᱫᱚ ᱮᱢᱚᱜ ᱵᱟᱵᱚᱛ ᱮ ᱪᱮᱫ ᱟᱵᱚᱱ ᱠᱟᱱᱟ᱾ ᱮᱨᱚᱜ ᱨᱮᱭᱟᱜ ᱠᱟᱛᱷᱟ ᱨᱚᱲ ᱠᱟᱛᱮ ᱮᱢᱚᱜ ᱵᱟᱵᱚᱛ ᱮ ᱪᱮᱫ ᱟᱵᱚᱱ ᱠᱟᱱᱟ᱾ ᱡᱚᱛᱚ ᱦᱚᱲ ᱵᱚᱱ ᱨᱚᱲᱟ, ᱮᱨᱚᱜ ᱨᱮᱭᱟᱜ ᱠᱟᱛᱷᱟ ᱨᱚᱲ ᱠᱟᱛᱮ ᱪᱮᱫ ᱮ ᱪᱮᱫ ᱟᱵᱚᱱ ᱠᱟᱱᱟ? ᱮᱢᱚᱜ ᱵᱟᱵᱚᱛ ᱮ ᱪᱮᱫ ᱟᱵᱚᱱ ᱠᱟᱱᱟ᱾ ᱟᱨ ᱮᱨᱚᱜ ᱟᱨ ᱮᱢᱚᱜ ᱱᱚᱣᱟ ᱠᱤᱱ ᱫᱚᱭ ᱡᱩᱨᱤ ᱟᱠᱟᱫᱟ᱾ ᱪᱮᱫ ᱞᱮᱠᱟ ᱮᱨᱚᱜ, ᱚᱱᱠᱟ ᱜᱮ ᱮᱢᱚᱜ ᱦᱚᱸ ᱠᱟᱹᱢᱤᱭᱟ᱾ ᱪᱮᱫᱟᱜ ᱱᱚᱰᱮ ᱮᱢᱚᱜ ᱞᱟᱦᱟᱨᱮ ᱮᱨᱚᱜ ᱵᱟᱵᱚᱛ ᱮ ᱜᱟᱞᱢᱟᱨᱟᱣ ᱠᱮᱫᱟ? ᱮᱱᱛᱮ ᱮᱢᱚᱜ ᱫᱚ ᱮᱨᱚᱜ ᱞᱮᱠᱟ ᱜᱮ ᱠᱟᱱᱟ᱾ ᱟᱫᱚ ᱛᱚᱵᱮ ᱪᱮᱫ ᱵᱚᱱ ᱪᱮᱫ ᱫᱟᱲᱮᱭᱟᱜᱼᱟ ᱱᱚᱣᱟ ᱠᱷᱚᱱ? ᱡᱚᱛᱚ ᱠᱷᱚᱱ ᱯᱟᱹᱦᱤᱞ ᱡᱤᱱᱤᱥ ᱵᱚᱱ ᱪᱮᱫ ᱞᱮᱫᱟ, ᱮᱢᱚᱜ ᱫᱚ ᱤᱥᱥᱚᱨᱟᱜ ᱵᱷᱚᱨᱫᱟᱱᱮ ᱟᱹᱜᱩᱭᱟ᱾ ᱮᱢᱚᱜ ᱫᱚ ᱪᱮᱫ ᱮ ᱟᱹᱜᱩᱭᱟ? ᱤᱥᱥᱚᱨᱟᱜ ᱵᱷᱚᱨᱫᱟᱱᱮ ᱟᱹᱜᱩᱭᱟ᱾ ᱪᱮᱫ ᱞᱮᱠᱟ ᱮᱨᱚᱜ ᱟᱨ ᱤᱨᱚᱜ ᱫᱚ ᱵᱷᱚᱨᱫᱟᱱ ᱨᱮᱱᱟᱜ ᱢᱤᱫᱴᱮᱡ ᱪᱤᱱᱦᱟᱹ ᱠᱟᱱᱟ, ᱚᱱᱠᱟ ᱜᱮ ᱮᱢᱚᱜ ᱫᱚ ᱪᱮᱫ ᱮ ᱟᱹᱜᱩᱭᱟ? ᱤᱥᱥᱚᱨᱟᱜ ᱵᱷᱚᱨᱫᱟᱱᱮ ᱟᱹᱜᱩᱭᱟ᱾ ᱱᱚᱣᱟ ᱫᱚ ᱯᱟᱥᱴᱚᱨ ᱥᱩᱥᱤᱞᱮ ᱢᱮᱱ ᱟᱠᱟᱫᱟ? ᱵᱟᱝ, ᱱᱚᱣᱟ ᱫᱚ ᱥᱟᱥᱛᱨᱚ ᱨᱮᱱᱟᱜ ᱠᱟᱛᱷᱟᱭ ᱢᱮᱱ ᱮᱫᱟ᱾ ᱡᱩᱫᱤ ᱞᱩᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱜ 6 ᱦᱟᱹᱴᱤᱧ ᱨᱮᱱᱟᱜ 38 ᱠᱟᱹᱞᱤ ᱨᱮᱵᱚᱱ ᱯᱟᱲᱦᱟᱣ ᱞᱮᱠᱷᱟᱡ, ᱞᱩᱠ 6 ᱦᱟᱹᱴᱤᱧ 38 ᱠᱟᱹᱞᱤ ᱨᱮ ᱱᱚᱰᱮ ᱢᱮᱱᱫᱟ, "ᱫᱟᱱ ᱮᱢᱚᱜ ᱯᱮ, ᱮᱸᱰᱮᱠᱷᱟᱱ ᱟᱯᱮ ᱦᱚᱸᱯᱮ ᱮᱢ ᱚᱪᱚᱜᱼᱟ᱾ ᱮᱢᱚᱜ ᱯᱮ, ᱟᱫᱚ ᱟᱯᱮ ᱦᱚᱸᱯᱮ ᱮᱢ ᱚᱪᱚᱜᱼᱟ᱾ ᱟᱨ ᱞᱟᱦᱟ ᱥᱮᱫ ᱟᱹᱰᱤ ᱢᱚᱡᱽ ᱠᱟᱛᱷᱟᱭ ᱨᱚᱲ ᱠᱟᱫᱟ, ᱚᱛᱟ ᱠᱷᱟᱪᱟᱣ ᱠᱷᱟᱪᱟᱣ ᱛᱮ, ᱨᱩᱠᱩ ᱨᱩᱠᱩ ᱛᱮ, ᱪᱩᱨᱩ ᱵᱩᱨᱩ ᱟᱛᱮ ᱠᱚ ᱜᱚᱪᱷᱟᱣ ᱟᱯᱮᱭᱟ᱾ ᱦᱟᱭ ᱨᱮ, ᱚᱛᱟ ᱠᱷᱟᱪᱟᱣ ᱠᱷᱟᱪᱟᱣ ᱛᱮ, ᱦᱮᱸ? ᱵᱚᱥᱛᱟ ᱨᱮ ᱛᱤᱨᱮ ᱦᱳᱲᱳ ᱵᱚᱱ ᱵᱷᱚᱨᱟᱣᱟ, ᱪᱮᱫ ᱞᱮᱠᱟ ᱵᱚᱱ ᱵᱷᱚᱨᱟᱣᱟ? ᱮᱠᱫᱚᱢ ᱠᱷᱟᱪᱟᱣ ᱠᱷᱟᱪᱟᱣ ᱛᱮᱵᱚᱱ ᱵᱷᱚᱨᱟᱣᱟ, ᱦᱮᱸ ᱥᱮ ᱵᱟᱝ? ᱮᱠᱫᱚᱢ ᱨᱩᱠᱩ ᱨᱩᱠᱩ ᱛᱮᱵᱚᱱ ᱵᱷᱚᱨᱟᱣᱟ᱾ ᱠᱷᱟᱹᱪᱞᱟᱹᱜ ᱨᱮ ᱛᱤᱨᱮ ᱦᱳᱲᱳ ᱵᱚᱱ ᱵᱷᱚᱨᱟᱣᱟ, ᱨᱩᱠᱩ ᱨᱩᱠᱩ ᱛᱮᱵᱚᱱ ᱵᱷᱚᱨᱟᱣᱟ᱾ ᱟᱨ ᱮᱠᱫᱚᱢ ᱪᱩᱨᱩ ᱵᱩᱨᱩ ᱯᱮᱨᱮᱡ, ᱦᱮᱸ ᱥᱮ ᱵᱟᱝ? ᱢᱮᱱᱫᱟᱭ, ᱮᱢᱚᱜ ᱯᱮ, ᱟᱫᱚ ᱯᱮ ᱮᱢ ᱚᱪᱚᱜᱼᱟ᱾ ᱟᱨ ᱪᱮᱫ ᱞᱮᱠᱟ ᱠᱚ ᱮᱢᱟ ᱯᱮᱭᱟ? ᱠᱷᱟᱪᱟᱣ ᱠᱷᱟᱪᱟᱣ ᱛᱮᱠᱚ ᱮᱢᱟ ᱯᱮᱭᱟ, ᱨᱩᱠᱩ ᱨᱩᱠᱩ ᱛᱮᱠᱚ ᱮᱢᱟ ᱯᱮᱭᱟ, ᱪᱩᱨᱩ ᱵᱩᱨᱩ ᱠᱚ ᱮᱢᱟ ᱯᱮᱭᱟ᱾ ᱵᱟᱭᱵᱮᱞ ᱨᱮᱱ ᱤᱥᱥᱚᱨᱟᱜ ᱱᱤᱭᱚᱢ ᱫᱚ ᱛᱷᱚᱲᱟ ᱩᱞᱴᱟᱹᱣ ᱜᱮᱛᱟᱭᱟ᱾ ᱵᱟᱭᱵᱮᱞ ᱨᱮᱱ ᱤᱥᱥᱚᱨᱟᱜ ᱱᱤᱭᱚᱢ ᱫᱚ ᱪᱮᱠᱟ ᱜᱮᱭᱟ? ᱩᱞᱴᱟᱹᱣ ᱜᱮᱛᱟᱭᱟ᱾ ᱮᱴᱟᱜ ᱫᱷᱚᱨᱚᱢ ᱨᱮᱱ ᱦᱚᱲ ᱠᱚᱫᱚ ᱤᱥᱥᱚᱨ ᱠᱚ ᱥᱮᱸᱫᱽᱨᱟ ᱵᱟᱲᱟᱭᱮᱭᱟ, ᱦᱟᱸᱰᱮ ᱠᱚ ᱪᱟᱞᱟᱜᱼᱟ, ᱱᱟᱸᱰᱮ ᱠᱚ ᱪᱟᱞᱟᱜᱼᱟ, ᱦᱟᱱᱛᱮ ᱱᱟᱛᱮ ᱜᱚᱴᱟ ᱠᱚ ᱥᱮᱸᱫᱽᱨᱟ ᱵᱟᱲᱟᱭᱮᱭᱟ᱾ ᱵᱟᱭᱵᱮᱞ ᱨᱮᱱ ᱤᱥᱥᱚᱨ ᱫᱚ ᱟᱵᱚ ᱥᱮᱸᱫᱽᱨᱟ ᱱᱚᱣᱟ ᱫᱷᱟᱹᱨᱛᱤ ᱨᱮ ᱦᱮᱡ ᱮᱱᱟ᱾ ᱦᱟᱞᱮᱞᱩᱭᱟ᱾ ᱵᱟᱭᱵᱮᱞ ᱨᱮᱱ ᱤᱥᱥᱚᱨ ᱫᱚ ᱱᱚᱣᱟ ᱫᱷᱟᱹᱨᱛᱤ ᱨᱮ ᱟᱵᱚ ᱥᱮᱸᱫᱽᱨᱟᱭ ᱦᱮᱡ ᱞᱮᱱᱟ᱾ ᱟᱵᱚ ᱵᱟᱭᱵᱮᱞ ᱨᱮᱱ ᱤᱥᱥᱚᱨᱟᱜ ᱱᱤᱭᱚᱢ ᱫᱚ ᱩᱞᱴᱟᱹ ᱜᱮᱭᱟ᱾ ᱮᱴᱟᱜ ᱦᱚᱲᱟᱜ ᱱᱤᱭᱚᱢ ᱫᱚ ᱪᱮᱫ ᱠᱟᱱᱟ? ᱮᱢ ᱞᱮᱱᱠᱷᱟᱡ ᱜᱷᱟᱴᱟᱜᱼᱟ ᱥᱮ ᱵᱟᱲᱦᱟᱜᱼᱟ? ᱮᱢ ᱞᱮᱱᱠᱷᱟᱡ ᱜᱷᱟᱴᱟᱜᱼᱟ ᱥᱮ ᱵᱟᱲᱦᱟᱜᱼᱟ? ᱫᱷᱟᱹᱨᱛᱤ ᱨᱮᱱ ᱦᱚᱲ ᱛᱮᱦᱮᱧ ᱪᱮᱫ ᱠᱚ ᱢᱮᱱᱟ? ᱮᱢᱚᱜ ᱨᱮᱫᱚ ᱜᱷᱟᱴᱟᱜᱼᱟ ᱥᱮ ᱵᱟᱲᱦᱟᱜᱼᱟ? ᱜᱷᱟᱴᱟᱜᱼᱟ ᱠᱚ ᱢᱮᱱᱟ᱾ ᱢᱮᱱᱠᱷᱟᱡ ᱵᱟᱭᱵᱮᱞ ᱨᱮᱱ ᱤᱥᱥᱚᱨᱮ ᱪᱮᱫ ᱮ ᱢᱮᱱᱫᱟ? ᱵᱟᱲᱦᱟᱜᱼᱟ᱾ ᱪᱮᱫ ᱞᱮᱠᱟᱛᱮ ᱱᱚᱣᱟ ᱫᱚ ᱦᱩᱭᱩᱜᱼᱟ? ᱮᱱᱛᱮ ᱩᱱᱤᱭ ᱵᱟᱰᱟᱭᱟ ᱪᱮᱫ ᱞᱮᱠᱟᱛᱮ ᱡᱚ ᱵᱤᱞᱤ ᱦᱚᱪᱚᱭᱟ, ᱜᱮᱞᱮ ᱵᱤᱞᱤ ᱦᱚᱪᱚᱭᱟ, ᱩᱱᱤ ᱜᱮᱭ ᱵᱟᱰᱟᱭᱟ᱾ ᱟᱢ ᱫᱚ ᱮᱠᱮᱱᱮᱢ ᱮᱨ ᱠᱟᱫᱟ ᱟᱨ ᱤᱱᱟᱹᱛᱮᱢ ᱡᱟᱹᱯᱤᱫ ᱠᱮᱫᱟ, ᱦᱮᱸ ᱥᱮ ᱵᱟᱝ? ᱮᱨ ᱦᱚᱴᱚ ᱠᱟᱫᱟᱢ ᱟᱨ ᱟᱢ ᱫᱚᱢ ᱡᱟᱹᱯᱤᱫ ᱠᱟᱫᱟ, ᱥᱮ ᱜᱚᱴᱟ ᱧᱤᱫᱟᱹ ᱚᱸᱰᱮ ᱫᱩᱲᱩᱵ ᱠᱟᱛᱮᱢ ᱦᱚᱨᱦᱚᱭᱟ? ᱵᱟᱝ, ᱤᱥᱥᱚᱨ ᱵᱟᱵᱟ ᱜᱮ ᱚᱱᱟᱭ ᱟᱝᱠᱩᱨ ᱦᱚᱪᱚᱭᱟ, ᱤᱥᱥᱚᱨ ᱵᱟᱵᱟ ᱜᱮ ᱚᱱᱟᱭ ᱚᱢᱚᱱ ᱦᱚᱪᱚᱭᱟ, ᱤᱥᱥᱚᱨ ᱵᱟᱵᱟ ᱜᱮ ᱚᱱᱟᱭ ᱫᱟᱨᱮ ᱦᱚᱪᱚᱭᱟ᱾ ᱟᱢ ᱫᱚ ᱮᱠᱮᱱᱮᱢ ᱮᱨ ᱫᱟᱲᱮᱭᱟᱜᱼᱟ, ᱮᱠᱮᱱ ᱚᱱᱟᱨᱮ ᱫᱟᱜ ᱮᱢ ᱯᱟᱴᱟᱣ ᱫᱟᱲᱮᱭᱟᱜᱼᱟ, ᱚᱱᱟ ᱠᱷᱚᱱ ᱵᱟᱹᱲᱛᱤ ᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱤᱥᱥᱚᱨ ᱵᱟᱵᱟ ᱜᱮ ᱵᱟᱰᱟᱭᱟ ᱚᱱᱟ ᱫᱚ ᱪᱮᱫ ᱞᱮᱠᱟᱛᱮ ᱜᱮᱞᱮ ᱵᱤᱞᱤ ᱦᱚᱪᱚᱭᱟ᱾ ᱤᱥᱥᱚᱨᱟᱜ ᱱᱤᱭᱚᱢ ᱫᱚ ᱚᱱᱮ ᱚᱱᱠᱟ ᱪᱟᱞᱟᱜᱼᱟ᱾ ᱦᱟᱭ ᱨᱮ ᱱᱚᱰᱮᱧ ᱮᱢᱟ, ᱚᱱᱟ ᱫᱚ ᱪᱤᱠᱟᱛᱮ ᱵᱟᱲᱦᱟᱜᱼᱟ? ᱟᱫᱚ ᱡᱩᱫᱤ ᱚᱱᱟ ᱡᱤᱱᱤᱥ ᱜᱮ ᱢᱤᱫᱴᱮᱡ ᱮᱨᱚᱜ ᱦᱚᱲᱮ ᱦᱩᱫᱤᱥ ᱞᱮᱠᱷᱟᱱ, ᱟᱫᱚ ᱵᱟᱭ ᱮᱨᱚᱜ ᱞᱟᱦᱟᱨᱮ ᱛᱤ ᱫᱚᱭ ᱱᱚᱜᱼᱚᱭ ᱱᱚᱝᱠᱟ ᱠᱟᱛᱮᱭ ᱛᱷᱤᱨ ᱛᱟᱭᱟ, ᱦᱟᱭ ᱨᱮ ᱱᱚᱣᱟ ᱫᱚᱧ ᱮᱨ ᱜᱤᱰᱤ ᱠᱟᱜ ᱠᱷᱟᱡ ᱫᱚ ᱚᱠᱟ ᱞᱮᱠᱟᱜᱼᱟ? ᱵᱟᱹᱧ ᱮᱨᱟ᱾ ᱢᱮᱱᱠᱷᱟᱡ ᱩᱱᱤ ᱵᱟᱰᱟᱭᱟ ᱡᱮ ᱱᱚᱣᱟᱧ ᱮᱨ ᱞᱮᱠᱷᱟᱱ ᱤᱥᱚᱨ ᱵᱟᱵᱟ ᱫᱚᱭ ᱪᱤᱠᱟᱹᱭᱟ? ᱚᱱᱟᱭ ᱵᱷᱚᱨᱟᱜᱼᱟ᱾ ᱮᱢᱚᱜ ᱛᱮᱫᱚ ᱵᱟᱝ ᱜᱷᱟᱴᱟᱜᱼᱟ, ᱮᱢᱚᱜ ᱛᱮᱫᱚ ᱵᱟᱲᱦᱟᱜᱼᱟ᱾ ᱱᱚᱣᱟ ᱫᱚ ᱤᱥᱚᱨᱮ ᱢᱮᱱ ᱮᱫᱟ᱾ ᱛᱚᱵᱮ ᱮᱢᱚᱜ ᱫᱚ ᱤᱥᱚᱨᱟᱜ ᱵᱷᱚᱨᱫᱟᱱᱮ ᱟᱹᱜᱩᱭᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱱᱚᱣᱟ ᱫᱚ ᱤᱥᱚᱨᱟᱜ ᱢᱤᱫᱴᱮᱡ ᱵᱷᱚᱨᱫᱟᱱ ᱨᱮᱭᱟᱜ ᱡᱟᱹᱲᱤ ᱞᱮᱠᱟ ᱵᱚᱱ ᱟᱴᱠᱟᱨ ᱠᱮᱭᱟ᱾ ᱤᱥᱚᱨᱟᱜ ᱵᱷᱚᱨᱫᱟᱱ ᱠᱚᱫᱚ ᱥᱤᱨᱡᱚᱱ ᱠᱚᱨᱮ ᱧᱮᱞᱚᱜ ᱠᱟᱱᱟ᱾ ᱢᱮᱱᱠᱷᱟᱱ ᱪᱮᱠᱟ ᱟᱵᱚ ᱥᱟᱱᱛᱟᱞ ᱡᱟᱹᱛ ᱠᱚ ᱛᱟᱞᱟᱨᱮ ᱱᱚᱝᱠᱟᱱ ᱵᱷᱚᱨᱫᱟᱱ ᱵᱚᱱ ᱧᱮᱞ ᱫᱟᱲᱮᱭᱟᱜ ᱠᱟᱱᱟ? ᱟᱵᱚᱨᱮᱱ ᱥᱤᱥᱤᱨᱡᱟᱹᱣᱤᱡ ᱯᱨᱚᱵᱷᱩ ᱤᱥᱥᱚᱨ ᱱᱚᱣᱟ ᱠᱟᱛᱷᱟ ᱟᱭᱟᱜ ᱥᱚᱥᱛᱚᱨ ᱨᱮᱭ ᱜᱚᱜ ᱟᱠᱟᱫᱟ, ᱡᱩᱫᱤ ᱤᱧ ᱨᱮᱱ ᱯᱨᱚᱡᱟ ᱠᱚ ᱤᱧ ᱴᱷᱮᱱ ᱠᱚ ᱠᱚᱭ ᱞᱮᱠᱷᱟᱱ ᱟᱨ ᱤᱧᱟᱹᱜ ᱢᱮᱫᱦᱟ ᱠᱚ ᱥᱮᱸᱫᱽᱨᱟ ᱵᱟᱲᱟᱭ ᱠᱷᱟᱱ ᱟᱨ ᱟᱠᱚᱣᱟᱜ ᱵᱟᱹᱲᱤᱡ ᱦᱚᱨ ᱠᱚ ᱵᱟᱹᱜᱤᱭᱟᱜ ᱠᱷᱟᱱ, ᱛᱚᱵᱮ ᱥᱮᱨᱢᱟ ᱠᱷᱚᱱ ᱩᱱᱠᱩᱣᱟᱜ ᱤᱧ ᱟᱸᱡᱚᱢ ᱛᱟᱠᱚᱣᱟ ᱟᱨ ᱩᱱᱠᱩᱣᱟᱜ ᱠᱟᱹᱭ ᱤᱧ ᱤᱠᱟᱹᱭ ᱛᱟᱠᱚᱣᱟ ᱟᱨ ᱩᱱᱠᱩᱣᱟᱜ ᱫᱤᱥᱚᱢ ᱤᱧ ᱵᱩᱜᱤ ᱛᱟᱠᱚᱣᱟ᱾ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ᱾ ᱥᱟᱠᱟᱢ ᱞᱮᱠᱟᱢ ᱚᱴᱟᱝ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱷᱟᱨᱰᱳ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱷᱟᱨᱰᱳ ᱥᱟᱠᱟᱢ ᱞᱮᱠᱟᱢ ᱚᱴᱟᱝ ᱮᱱᱟ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ᱾